ᱟᱹᱰᱤ ᱜᱟᱹᱠᱷᱩᱲ ᱥᱚᱢᱟᱡᱽ ᱫᱚᱨᱚᱫᱤᱭᱟᱹ ᱥᱮ ᱵᱩᱫᱽᱫᱷᱤᱡᱤᱵᱤ ᱢᱮᱛᱟᱭ ᱟᱵᱚ ᱛᱟᱞᱟᱨᱮ ᱫᱩᱢᱠᱟᱹ ᱠᱷᱚᱱ ᱥᱚᱦᱚᱨ ᱥᱮᱴᱮᱨ ᱠᱟᱱ ᱯᱨᱚᱯᱷᱮᱥᱚᱨ ᱱᱤᱨᱢᱚᱞ ᱢᱩᱨᱢᱩ ᱡᱤ, ᱩᱱᱤ ᱦᱚᱸ ᱛᱮᱦᱮᱧᱟᱜ ᱢᱤᱫ ᱵᱟᱨ ᱠᱟᱛᱷᱟ ᱨᱚᱲ ᱞᱟᱹᱜᱤᱫ ᱤᱧ ᱱᱮᱣᱛᱟᱭᱮᱭᱟ᱾ ᱪᱮᱫᱟᱜ ᱡᱮ ᱛᱤᱱᱟᱹᱜ ᱥᱚᱢᱟᱡᱽ ᱨᱮᱭᱟᱜ ᱢᱤᱫ ᱵᱟᱨ ᱞᱟᱹᱲᱦᱟᱹᱭ ᱦᱩᱭᱩᱜ ᱠᱟᱱ, ᱦᱚᱸᱜᱼᱚ ᱱᱚᱝᱠᱟᱱ ᱦᱩᱞᱜᱟᱹᱨᱤᱭᱟᱹ ᱵᱩᱫᱽᱫᱷᱤᱡᱤᱵᱤᱭᱟᱱ ᱠᱚ, ᱜᱟᱹᱠᱷᱩᱲᱟᱱ ᱠᱚ ᱟᱹᱭᱩᱨ ᱨᱮ ᱢᱤᱫ ᱵᱟᱨ ᱠᱟᱛᱷᱟ, ᱢᱤᱫ ᱵᱟᱨ ᱞᱟᱹᱲᱦᱟᱹᱭ ᱦᱩᱭᱩᱜ ᱠᱟᱱᱟ᱾ ᱚᱱᱟᱛᱮ ᱛᱮᱦᱮᱧ ᱫᱩᱢᱠᱟ ᱠᱚ ᱥᱮᱴᱮᱨ ᱟᱠᱟᱱ ᱯᱨᱚᱯᱷᱮᱥᱚᱨ ᱱᱤᱨᱢᱚᱞ ᱢᱩᱨᱢᱩ ᱡᱤ ᱢᱤᱫ ᱵᱟᱨ ᱠᱟᱛᱷᱟ ᱰᱷᱟᱹᱵᱩᱝ ᱛᱮ ᱱᱚᱣᱟ ᱮᱠᱛᱟ ᱢᱟᱦᱟ ᱨᱮᱞᱤ ᱨᱮᱭᱟᱜ ᱢᱚᱡᱽ ᱨᱚᱰᱚᱡ ᱨᱟᱥᱟ ᱮᱢᱟᱵᱚᱱ ᱞᱟᱹᱜᱤᱫ ᱱᱮᱣᱛᱟᱭᱮᱭᱟ᱾ ᱟᱨ ᱱᱚᱣᱟ ᱥᱚᱸᱜᱮ ᱥᱚᱸᱜᱮ ᱛᱮ ᱢᱤᱫᱴᱮᱱ ᱠᱷᱚᱵᱚᱨᱤᱧ ᱵᱟᱲᱟᱭ ᱦᱚᱪᱚ ᱵᱚᱱᱟ᱾ ᱱᱤᱛᱚᱜ ᱵᱷᱚᱞᱮᱱᱴᱤᱭᱟᱨᱥ ᱠᱚ ᱟᱵᱚ ᱥᱮᱫ ᱛᱮ ᱦᱟᱸᱜ ᱢᱤᱫᱴᱮᱡ ᱠᱟᱨᱴᱩᱱ ᱥᱟᱵ ᱠᱟᱛᱮ ᱠᱚ ᱪᱟᱞᱟᱜᱼᱟ᱾ ᱦᱮᱸ, ᱟᱨ ᱱᱚᱣᱟ ᱠᱟᱨᱴᱩᱱ ᱫᱚ ᱢᱤᱫᱴᱮᱡ ᱫᱩᱞᱟᱹᱲ ᱨᱮᱭᱟᱜ ᱪᱤᱱᱦᱟᱹ ᱠᱟᱱᱟ, ᱢᱤᱫᱴᱮᱡ ᱢᱟᱱᱚᱛ ᱨᱮᱭᱟᱜ ᱪᱤᱱᱦᱟᱹ ᱠᱟᱱᱟ᱾ ᱱᱚᱣᱟ ᱫᱚ ᱵᱟᱵᱚ ᱦᱩᱫᱤᱥᱟ ᱪᱮᱫ ᱪᱚ ᱚᱠᱟ ᱦᱩᱭᱩᱜ ᱠᱟᱱ, ᱢᱮᱱᱠᱷᱟᱱ ᱚᱠᱟ ᱛᱮᱦᱮᱧ ᱱᱚᱰᱮ ᱟᱵᱚᱣᱟᱜ ᱞᱩᱛᱩᱨ ᱨᱮ ᱜᱩᱸᱡᱽᱨᱟᱹᱜ ᱠᱟᱱ, ᱟᱵᱚᱣᱟᱜ ᱯᱟᱨᱫᱟ ᱚᱲᱡᱚ ᱞᱮᱠᱟ ᱨᱚᱲᱚᱜᱚᱜ ᱠᱟᱱ, ᱥᱮ ᱱᱚᱰᱮ ᱯᱮ ᱧᱮᱞᱮᱫ ᱠᱟᱱ ᱢᱤᱫ ᱵᱟᱨ ᱫᱩᱲᱩᱵ ᱡᱟᱭᱜᱟ ᱠᱚ ᱮᱢ ᱟᱠᱟᱣᱟᱫ ᱵᱚᱱ, ᱠᱟᱹᱴᱤᱡ ᱢᱟᱪᱷᱟ ᱠᱚ ᱢᱟᱰᱣᱟ ᱟᱠᱟᱣᱟᱫ ᱵᱚᱱ, ᱱᱚᱣᱟ ᱨᱮᱭᱟᱜ ᱢᱤᱫ ᱵᱟᱨ ᱵᱟᱡᱮᱴ ᱠᱚ ᱢᱮᱱᱟᱜᱼᱟ᱾ ᱟᱫᱚ ᱚᱱᱟ ᱨᱮᱭᱟᱜ ᱜᱚᱲᱚ ᱥᱚᱯᱚᱦᱚᱫ ᱛᱤᱱᱟᱹᱜ ᱦᱩᱭ ᱫᱟᱲᱮᱭᱟᱜᱼᱟ, ᱟᱯᱱᱟᱨᱟᱜ ᱫᱩᱞᱟᱹᱲ ᱛᱮ, ᱢᱟᱱᱚᱛ ᱛᱮ, ᱥᱟᱶᱛᱟ ᱨᱮᱭᱟᱜ ᱜᱚᱨᱚᱵ ᱛᱮ ᱢᱤᱫ ᱵᱟᱨ ᱫᱟᱱ ᱯᱩᱱ ᱵᱚᱱ ᱮᱢᱟ, ᱡᱮᱢᱚᱱ ᱱᱚᱝᱠᱟ ᱜᱮ ᱦᱟᱯᱮᱱ ᱫᱤᱱ ᱨᱮᱦᱚᱸ ᱦᱤᱡᱩᱜ ᱠᱟᱱ ᱥᱚᱢᱚᱭ ᱦᱚᱸ ᱱᱚᱝᱠᱟ ᱜᱮ ᱯᱨᱳᱜᱨᱟᱢ ᱵᱚᱱ ᱞᱟᱦᱟ ᱥᱮᱫ ᱵᱚᱱ ᱪᱟᱞᱟᱣ ᱵᱟᱱᱟᱣ ᱫᱟᱲᱮᱭᱟᱜᱼᱟ᱾ ᱫᱮᱞᱟ ᱛᱚᱵᱮ ᱛᱷᱟᱭᱚ ᱟᱱᱛᱮ ᱱᱤᱛᱚᱜ ᱢᱤᱫ ᱵᱟᱨ ᱠᱟᱛᱷᱟ ᱟᱵᱚ ᱛᱟᱞᱟᱨᱮ ᱥᱚᱫᱚᱨ ᱞᱟᱹᱜᱤᱫ ᱤᱧ ᱱᱮᱣᱛᱟᱭᱮᱫᱮ ᱠᱟᱱᱟ ᱯᱨᱚᱯᱷᱮᱥᱚᱨ ᱱᱤᱨᱢᱚᱞ ᱢᱩᱨᱢᱩ᱾ ᱫᱮᱞᱟ ᱛᱷᱟᱭᱚ ᱠᱟᱛᱮ ᱵᱚᱱ ᱟᱛᱟᱝ ᱫᱟᱨᱟᱢᱮᱭᱟ᱾ ᱡᱚᱦᱟᱨ᱾ ᱛᱮᱦᱮᱧᱟᱜ ᱱᱚᱣᱟ ᱟᱹᱫᱤᱵᱟᱹᱥᱤ ᱮᱠᱛᱟ ᱨᱮᱞᱤ ᱨᱮ ᱥᱮᱴᱮᱨ ᱟᱠᱟᱱ ᱥᱩᱨ ᱥᱟᱺᱜᱤᱧ ᱠᱷᱚᱱ ᱜᱚᱜᱚ ᱵᱟᱵᱟ ᱵᱚᱭᱦᱟ ᱢᱤᱥᱨᱟ ᱠᱚ, ᱛᱮᱦᱮᱧᱟᱜ ᱱᱚᱣᱟ ᱨᱮᱞᱤ ᱨᱮ ᱢᱟᱨᱟᱝ ᱯᱮᱲᱟ ᱞᱮᱠᱟᱛᱮ ᱰᱚᱠᱴᱚᱨ ᱥᱩᱥᱤᱞ ᱢᱟᱨᱟᱱᱰᱤ, ᱵᱤᱥᱮᱥ ᱯᱮᱲᱟ ᱞᱮᱠᱟᱛᱮ ᱥᱚᱧᱡᱚᱭ ᱥᱮᱵᱟᱥᱴᱤᱭᱟᱱ ᱢᱟᱨᱟᱱᱰᱤ, ᱫᱟᱫᱟ ᱨᱟᱹᱥᱠᱟᱹ ᱦᱮᱢᱵᱨᱚᱢ, ᱡᱚᱱ ᱡᱚᱱᱛᱩ ᱥᱚᱨᱮᱱ, ᱟᱵᱚᱨᱮᱱ ᱮᱠᱥ MLA ᱛᱷᱚᱢᱟᱥ ᱫᱟᱫᱟ, ᱟᱨ ᱱᱚᱣᱟ ᱥᱟᱶ ᱥᱟᱶᱛᱮ ᱪᱷᱟᱛᱨᱚ ᱱᱮᱛᱟ ᱢᱟᱨᱠ ᱵᱟᱥᱠᱮ ᱡᱤ, ᱛᱮᱦᱮᱧ ᱱᱚᱣᱟ ᱥᱟᱵᱷᱟ ᱨᱮ ᱥᱟᱵᱷᱟ ᱪᱟᱞᱟᱣᱮᱫ ᱠᱟᱱ ᱢᱟᱱᱚᱛᱟᱱ ᱢᱟᱱᱩᱭᱮᱞ ᱥᱚᱨᱮᱱ, ᱟᱨ ᱚᱠᱟ ᱦᱤᱞᱳᱜ ᱠᱷᱚᱱ ᱛᱮᱦᱮᱧᱟᱜ ᱫᱤᱱ ᱱᱮᱰᱟᱣ ᱠᱟᱱ, ᱩᱱ ᱦᱤᱞᱳᱜ ᱠᱷᱚᱱ ᱞᱟᱜᱟᱛᱟᱨ ᱱᱚᱣᱟ ᱨᱮᱞᱤ ᱥᱚᱯᱷᱚᱞ ᱵᱮᱱᱟᱣ ᱞᱟᱹᱜᱤᱫ ᱟᱯᱮ ᱫᱤᱱᱟᱹᱢ ᱫᱤᱱ ᱯᱮ ᱩᱰᱩᱠᱚᱜ ᱠᱟᱱ ᱛᱟᱦᱮᱸᱫ, ᱯᱨᱚᱪᱟᱨ ᱞᱟᱹᱜᱤᱫ ᱯᱮ ᱩᱰᱩᱠᱚᱜ ᱠᱟᱱ ᱛᱟᱦᱮᱸᱫ, ᱵᱟᱝ ᱫᱚ ᱡᱚᱢ ᱠᱟᱛᱮ ᱯᱮ ᱩᱰᱩᱠᱚᱜ ᱠᱟᱱ ᱛᱟᱦᱮᱸᱫ, ᱵᱟᱝ ᱫᱚ ᱵᱤᱱᱟᱹ ᱡᱚᱢ ᱠᱟᱛᱮ ᱯᱮ ᱩᱰᱩᱠᱚᱜ ᱠᱟᱱ ᱛᱟᱦᱮᱸᱫ, ᱵᱟᱝ ᱫᱚ ᱫᱟᱜ ᱯᱮ ᱧᱩᱭᱮᱫ ᱛᱟᱦᱮᱸᱫ, ᱵᱟᱝ ᱫᱚ ᱵᱟᱯᱮ ᱧᱩᱭᱮᱫ ᱛᱟᱦᱮᱸᱫ᱾ ᱟᱯᱮᱭᱟᱜ ᱠᱩᱨᱩᱢᱩᱴᱩ ᱛᱮᱜᱮ ᱛᱮᱦᱮᱧ ᱱᱚᱣᱟ ᱥᱚᱯᱷᱚᱞ ᱢᱟᱦᱟ ᱨᱮᱞᱤ ᱟᱭᱳᱡᱤᱛ ᱮᱱᱟ᱾ ᱚᱱᱟ ᱤᱭᱟᱹᱛᱮ ᱡᱚᱛᱚ ᱠᱷᱚᱱ ᱡᱟᱹᱥᱛᱤ ᱫᱚ ᱟᱯᱮᱧ ᱥᱟᱨᱦᱟᱣ ᱯᱮᱭᱟ᱾ ᱮᱱᱛᱮᱫ ᱟᱯᱮ ᱵᱟᱯᱮ ᱫᱟᱱ ᱞᱮᱱᱠᱷᱟᱱ ᱯᱟᱥᱮᱡ ᱛᱮᱦᱮᱧᱟᱜ ᱱᱚᱣᱟ ᱥᱚᱯᱷᱚᱞ ᱠᱟᱨᱭᱚᱠᱨᱚᱢ ᱫᱚ ᱚᱦᱚᱜᱮ ᱦᱩᱭ ᱠᱚᱜᱼᱟ᱾ ᱚᱱᱟ ᱤᱭᱟᱹᱛᱮ ᱟᱥᱚᱠᱟᱭᱛᱮ ᱵᱷᱚᱞᱮᱱᱴᱤᱭᱟᱨ ᱠᱚᱧ ᱥᱟᱨᱦᱟᱣᱮᱫ ᱠᱚᱣᱟ᱾ ᱟᱨ ᱢᱤᱫ ᱫᱷᱚᱢ ᱨᱮ ᱴᱷᱟᱹᱣᱠᱟᱹ ᱛᱮᱦᱮᱧᱟᱜ ᱱᱚᱣᱟ ᱢᱟᱦᱟ ᱨᱮᱞᱤ ᱥᱚᱯᱷᱚᱞ ᱵᱮᱱᱟᱣ ᱞᱟᱹᱜᱤᱫ ᱵᱚ ᱥᱮᱴᱮᱨ ᱠᱟᱱ ᱡᱚᱛᱚ ᱠᱚ ᱤᱧ ᱥᱮᱫ ᱠᱷᱚᱱ ᱤᱧᱟᱹᱜ ᱵᱷᱤᱛᱨᱤ ᱚᱱᱛᱚᱨ ᱠᱷᱚᱱ ᱟᱭᱢᱟ ᱟᱭᱢᱟ ᱥᱟᱨᱦᱟᱣ ᱤᱧ ᱪᱟᱞ ᱟᱯᱮ ᱠᱟᱱᱟ᱾ ᱢᱟ ᱡᱚᱛᱚ ᱠᱚ ᱦᱩᱞ ᱡᱚᱦᱟᱨ᱾ ᱟᱹᱰᱤ ᱦᱟᱦᱟᱲᱟ ᱨᱮᱭᱟᱜ ᱠᱟᱛᱷᱟ ᱠᱟᱱᱟ, ᱱᱚᱣᱟ ᱫᱤᱥᱚᱢ ᱨᱮ ᱞᱟᱹᱲᱦᱟᱹᱭ ᱱᱟᱠᱚ ᱟᱵᱚᱨᱮᱱ ᱦᱚᱲ, ᱢᱟᱭᱟᱢ ᱠᱚ ᱟᱹᱛᱩ ᱠᱮᱫᱟ ᱟᱵᱚᱨᱮᱱ ᱦᱚᱲ, ᱥᱟᱱᱛᱟᱞ ᱯᱟᱨᱜᱟᱱᱟ ᱵᱷᱮᱜᱟᱨ ᱱᱟ ᱟᱵᱚ ᱞᱟᱹᱜᱤᱫ᱾ ᱟᱵᱚᱨᱮᱱ ᱦᱚᱲ ᱵᱤᱨ ᱨᱮ ᱠᱩᱞ ᱥᱚᱸᱜᱮ ᱠᱚ ᱞᱟᱹᱲᱦᱟᱹᱭᱱᱟ, ᱛᱟᱹᱨᱩᱵ ᱥᱚᱸᱜᱮ ᱠᱚ ᱞᱟᱹᱲᱦᱟᱹᱭᱱᱟ, ᱵᱤᱨ ᱯᱟᱠᱟᱲ ᱠᱚ ᱦᱮᱞᱮᱡ ᱜᱤᱰᱤ ᱠᱟᱫᱟ ᱟᱨ ᱡᱟᱜᱟ ᱡᱚᱢᱤ ᱠᱚ ᱵᱮᱱᱟᱣᱟᱜ ᱵᱚᱱᱟ᱾ ᱢᱮᱱᱠᱷᱟᱱ ᱛᱤᱦᱤᱧ ᱦᱚᱸ ᱟᱵᱚ ᱞᱮᱸᱫᱟ ᱢᱮᱱᱟᱜ ᱵᱚᱱᱟ᱾ ᱟᱨ ᱯᱟᱥᱮ ᱱᱚᱝᱠᱟ ᱵᱚ ᱟᱴᱠᱟᱨ ᱮᱫᱟ, ᱛᱤᱦᱤᱧ ᱦᱚᱸ ᱟᱵᱚ ᱟᱹᱰᱤ ᱡᱤᱞᱤᱧ ᱴᱷᱮᱞᱟᱣ ᱜᱤᱰᱤ ᱠᱟᱵᱚᱱ ᱨᱮᱭᱟᱜ ᱯᱚᱱᱛᱷᱟ ᱢᱮᱱᱟᱜᱼᱟ᱾ ᱟᱨ ᱯᱟᱥᱮ ᱚᱱᱟ ᱤᱭᱟᱹ ᱛᱮᱜᱮᱧ ᱵᱩᱡᱷᱟᱹᱣ ᱮᱫᱟ ᱱᱚᱰᱮ ᱟᱹᱫᱤᱵᱟᱹᱥᱤ ᱮᱠᱛᱟ ᱨᱮᱞᱤ ᱨᱮᱵᱚ ᱥᱮᱴᱮᱨ ᱠᱟᱱᱟ᱾ ᱱᱚᱝᱠᱟ ᱟᱯᱮ ᱯᱮ ᱵᱩᱡᱷᱟᱹᱣ ᱮᱫᱟ? ᱟᱵᱚ ᱥᱟᱶ ᱥᱚᱛᱮᱞᱟᱯᱚᱱ ᱵᱮᱣᱦᱟᱨ ᱦᱩᱭᱩᱜ ᱠᱟᱱᱟ, ᱱᱚᱝᱠᱟ ᱟᱯᱮ ᱯᱮ ᱵᱩᱡᱷᱟᱹᱣ ᱮᱫᱟ? 80-90 ᱨᱮᱭᱟᱜ ᱫᱚᱥᱚᱠ ᱨᱮ ᱠᱟᱸᱥᱤᱨᱟᱢ ᱢᱤᱫᱴᱮᱱ ᱱᱟᱨᱟᱭ ᱮᱢᱮᱫ ᱛᱟᱦᱮᱱᱟ᱾ ᱚᱱᱟ ᱱᱟᱨᱟ ᱛᱟᱦᱮᱸ ᱠᱟᱱᱟ, 100 में 90 शोषित है, शोषितों ने ललकारा है, 90 भाग हमारा है, 90 भाग हमारा है। ᱪᱮᱫ ᱱᱚᱝᱠᱟ ᱟᱯᱮ ᱯᱮ ᱵᱩᱡᱷᱟᱹᱣ ᱮᱫᱟ? ᱛᱮᱦᱮᱧ ᱟᱵᱚ ᱥᱳᱥᱤᱛ ᱜᱮ ᱢᱮᱱᱟᱜ ᱵᱚᱱᱟ, ᱛᱮᱦᱮᱧ ᱟᱵᱚ ᱵᱚᱧᱪᱤᱛ ᱜᱮ ᱢᱮᱱᱟᱜ ᱵᱚᱱᱟ, ᱛᱮᱦᱮᱧ ᱟᱵᱚ ᱯᱤᱲᱤᱛ ᱜᱮ ᱢᱮᱱᱟᱜ ᱵᱚᱱᱟ? ᱟᱨ ᱯᱟᱥᱮᱡ ᱱᱚᱣᱟ ᱤᱭᱟᱹ ᱛᱮᱜᱮ ᱛᱮᱦᱮᱧ ᱟᱵᱚ ᱵᱚ ᱵᱩᱡᱷᱟᱹᱣ ᱧᱟᱢ ᱮᱫᱟ, ᱵᱚᱞᱮ ᱫᱤᱱ ᱵᱤᱛᱟᱹᱣ ᱪᱟᱞᱟᱜ ᱠᱟᱱᱟ, ᱟᱨ ᱚᱱᱟ ᱫᱤᱱ ᱵᱤᱛᱟᱹᱜ ᱠᱟᱱᱟ, ᱥᱚᱢᱚᱭ ᱯᱟᱨᱚᱢᱚᱜ ᱠᱟᱱᱟ, ᱚᱱᱟ ᱦᱤᱥᱟᱹᱵ ᱛᱮ ᱟᱵᱚᱣᱟᱜ ᱨᱟᱯᱛᱟᱨ ᱨᱮ ᱚᱠᱟ ᱵᱤᱠᱟᱥ ᱨᱮᱱᱟᱜ ᱨᱟᱯᱛᱟᱨ ᱨᱮ ᱫᱮᱡᱚᱜ ᱡᱟᱹᱨᱩᱲ ᱛᱟᱦᱮᱸ ᱠᱟᱱ ᱛᱟᱵᱚᱱᱟ, ᱚᱱᱟ ᱨᱮ ᱵᱟᱵᱚ ᱫᱮᱡ ᱞᱮᱱᱟ᱾ ᱵᱤᱪᱠᱚᱢ ᱟᱵᱚ ᱥᱟᱢᱟᱝ ᱨᱮ ᱱᱚᱝᱠᱟᱱ ᱢᱟᱦᱟᱥᱚᱠᱛᱤ ᱢᱮᱱᱟᱜ ᱠᱚᱣᱟ, ᱚᱠᱚᱭ ᱫᱚ ᱦᱟᱢᱮᱥᱟ ᱞᱟᱹᱜᱤᱫ ᱟᱹᱫᱤᱵᱟᱹᱥᱤᱭᱟᱜ ᱚᱥᱛᱤᱛᱣ ᱥᱚᱢᱟᱯ ᱞᱟᱹᱜᱤᱫ ᱥᱮ ᱪᱟᱵᱟᱭ ᱞᱟᱹᱜᱤᱫ ᱠᱚ ᱠᱩᱨᱩᱢᱩᱴᱩᱭᱮᱫᱟ, ᱩᱱᱠᱩ ᱢᱩᱸᱦᱛᱳᱲ ᱡᱚᱵᱟᱵ ᱮᱢᱟ ᱠᱚ ᱞᱟᱹᱜᱤᱫ ᱛᱮᱦᱮᱧ ᱟᱵᱚ ᱨᱮᱞᱤ, ᱢᱟᱦᱟ ᱨᱮᱞᱤ ᱨᱮᱵᱚ ᱥᱮᱴᱮᱨᱚᱜ ᱠᱟᱱᱟ᱾ ᱢᱮᱱᱠᱷᱟᱱ ᱵᱷᱟᱵᱽᱱᱟ ᱟᱨ ᱦᱟᱦᱟᱲᱟᱧ ᱟᱹᱭᱠᱟᱹᱣ ᱮᱫᱟ, ᱟᱵᱚ ᱫᱚ ᱩᱱᱠᱩ ᱦᱚᱲ ᱠᱟᱱᱟ ᱵᱚ, ᱛᱤᱨᱮ ᱠᱟᱥᱢᱤᱨ ᱠᱷᱚᱱ ᱠᱚᱱᱭᱟᱠᱩᱢᱟᱨᱤ ᱦᱟᱹᱵᱤᱡ ᱟᱝᱨᱮᱡᱟᱜ ᱥᱟᱥᱚᱱ ᱪᱟᱞᱟᱜ ᱠᱟᱱ ᱛᱟᱦᱮᱱᱟ, ᱚᱱᱠᱟᱱ ᱦᱚᱲᱟᱜ ᱥᱟᱥᱚᱱ ᱵᱤᱨᱳᱫᱷ ᱨᱮ ᱡᱟᱦᱟᱸᱭ ᱥᱟᱦᱮᱫ ᱦᱚᱸ ᱢᱩᱥᱠᱤᱞ ᱠᱚ ᱟᱹᱭᱠᱟᱹᱣᱮᱫ ᱛᱟᱦᱮᱱᱟ, ᱨᱚᱨᱚᱲ ᱦᱚᱸ ᱢᱩᱥᱠᱤᱞ ᱠᱚ ᱟᱹᱭᱠᱟᱹᱣᱮᱫ ᱛᱟᱦᱮᱱᱟ, ᱩᱱ ᱡᱚᱠᱷᱚᱱ ᱩᱱᱠᱩ ᱟᱵᱚᱣᱟᱜ ᱥᱚᱠᱛᱤ ᱵᱚ ᱩᱫᱩᱜ ᱟᱫ ᱠᱚᱣᱟ ᱟᱨ ᱥᱟᱱᱛᱟᱞ ᱯᱟᱨᱜᱟᱱᱟ ᱨᱮ ᱢᱟᱭᱟᱢ ᱨᱮᱭᱟᱜ ᱜᱟᱰᱟ ᱵᱚ ᱟᱹᱛᱩ ᱠᱟᱛᱮ ᱢᱤᱫᱴᱮᱱ ᱤᱛᱤᱦᱟᱥ ᱢᱚᱛᱚ ᱫᱚ ᱵᱟᱝ, ᱢᱤᱫᱴᱮᱱ ᱵᱷᱩᱜᱳᱞ ᱦᱚᱸᱵᱚ ᱵᱮᱱᱟᱣ ᱠᱮᱫᱟ᱾ ᱢᱮᱱᱠᱷᱟᱱ ᱵᱷᱟᱵᱽᱱᱟ ᱨᱮᱭᱟᱜ ᱠᱟᱛᱷᱟ ᱠᱟᱱᱟ, ᱚᱱᱠᱟᱱ ᱦᱚᱲ ᱨᱮᱱ ᱵᱚᱝᱥᱚ ᱦᱩᱭ ᱠᱟᱛᱮ ᱦᱚᱸ ᱛᱮᱦᱮᱧ ᱥᱤᱛᱩᱝ ᱛᱮᱵᱚ ᱵᱚᱛᱚᱨᱚᱜ ᱠᱟᱱᱟ᱾ ᱟᱨ ᱚᱱᱟ ᱤᱭᱟᱹᱛᱮ 90 ᱵᱷᱟᱜᱽ ᱨᱮᱭᱟᱜ ᱚᱠᱟ ᱞᱟᱹᱲᱦᱟᱹᱭ ᱢᱮᱱᱟᱜᱼᱟ, ᱚᱱᱟ ᱞᱟᱹᱲᱦᱟᱹᱭ ᱵᱚ ᱥᱩᱨᱩᱣᱟᱛ ᱠᱟᱫᱟ᱾ ᱟᱨ ᱛᱮᱦᱮᱧ ᱟᱹᱰᱤ ᱟᱭᱢᱟ ᱦᱚᱲ ᱯᱟᱥᱮᱡ ᱥᱤᱛᱩᱝ ᱛᱮ ᱵᱟᱝ ᱫᱚ ᱡᱟᱦᱟᱱᱟᱜ ᱵᱚᱛᱚᱨ ᱛᱮ ᱟᱭᱢᱟ ᱡᱟᱭᱜᱟ ᱨᱮᱠᱚ ᱫᱩᱲᱩᱵ ᱠᱟᱱᱟ᱾ ᱟᱫᱚ ᱩᱱᱠᱩ ᱵᱚᱭᱦᱟ ᱟᱨ ᱢᱤᱥᱨᱟ ᱴᱷᱮᱱ ᱤᱧᱟᱹᱜ ᱱᱮᱦᱚᱨ ᱢᱮᱱᱟᱜᱼᱟ, ᱟᱵᱚ ᱫᱚ ᱦᱩᱞᱜᱟᱹᱨᱤᱭᱟᱹ ᱨᱮᱱ ᱦᱚᱯᱚᱱ ᱠᱟᱱᱟ ᱵᱚ, ᱠᱩᱞ ᱥᱟᱶ ᱛᱟᱯᱟᱢ ᱦᱚᱲ ᱠᱟᱱᱟ ᱵᱚ᱾ ᱱᱚᱝᱠᱟᱱ ᱠᱟᱹᱴᱤᱡ ᱢᱟᱹᱴᱤᱡ ᱥᱚᱢᱚᱥᱥᱟ ᱫᱚ ᱟᱵᱚ ᱛᱟᱞᱟᱨᱮ ᱛᱟᱦᱮᱱ ᱜᱮᱭᱟ, ᱚᱱᱟ ᱠᱚ ᱪᱷᱟᱰᱟ ᱠᱟᱛᱮ ᱵᱚ ᱮᱠᱛᱟᱜᱼᱟ᱾ ᱟᱨ ᱟᱯᱮ ᱛᱤᱱᱟᱹᱜ ᱦᱚᱲ ᱥᱟᱺᱜᱤᱧ ᱨᱮ ᱢᱮᱱᱟᱜ ᱯᱮᱭᱟ, ᱟᱯᱮ ᱴᱷᱮᱱ ᱱᱮᱦᱚᱨ ᱛᱟᱦᱮᱱᱟ, ᱥᱟᱢᱱᱮ ᱥᱮᱫ ᱦᱤᱡᱩᱜ ᱛᱟᱵᱚᱱ ᱯᱮ᱾ ᱟᱨ ᱱᱚᱰᱮ ᱦᱮᱡ ᱠᱟᱛᱮ ᱛᱮᱦᱮᱧ ᱚᱠᱟ ᱥᱟᱸᱫᱮᱥ ᱢᱮᱱᱟᱜᱼᱟ, ᱚᱱᱟ ᱢᱚᱴᱨᱟ ᱤᱫᱤ ᱛᱟᱵᱚᱱ ᱯᱮ᱾ ᱮᱱᱛᱮᱫ ᱟᱫᱚᱢ ᱦᱚᱲ ᱢᱟᱹᱭᱞᱟᱹ ᱛᱮᱠᱚ ᱵᱚᱛᱚᱨᱚᱜ ᱠᱟᱱᱟ ᱟᱨ ᱟᱫᱚᱢ ᱦᱚᱲ ᱥᱤᱛᱩᱝ ᱛᱮ᱾ ᱢᱮᱱᱠᱷᱟᱱ ᱱᱚᱣᱟ ᱞᱟᱹᱞᱟᱹᱭ ᱥᱟᱱᱟᱭᱮᱫᱤᱧ ᱠᱟᱱᱟ, ᱵᱚᱭᱦᱟ ᱢᱤᱥᱨᱟ ᱠᱚ, ᱟᱵᱚ ᱫᱚ ᱢᱟᱹᱭᱞᱟᱹ ᱟᱨ ᱴᱩᱭᱞᱟᱹ ᱜᱮᱠᱚ ᱵᱮᱨᱵᱟᱫ ᱟᱠᱟᱫ ᱵᱚᱱᱟ᱾ ᱴᱩᱭᱞᱟᱹ ᱢᱟᱱᱮ ᱯᱮ ᱵᱩᱡᱷᱟᱹᱣᱮᱫ ᱜᱮᱭᱟ ᱛᱚ? ᱟᱫᱚ ᱚᱱᱟ ᱤᱭᱟᱹᱛᱮ ᱛᱤᱱᱟᱹᱜ ᱦᱚᱲ ᱢᱮᱱᱟᱜ ᱯᱮᱭᱟ, ᱤᱧ ᱱᱮᱦᱚᱨ ᱟᱯᱮᱭᱟ, ᱱᱚᱛᱮ ᱦᱤᱡᱩᱜ ᱯᱮ, ᱥᱟᱢᱱᱮ ᱨᱮ ᱫᱩᱲᱩᱵ ᱛᱟᱵᱚᱱ ᱯᱮ᱾ ᱮᱱᱛᱮ ᱟᱯᱮ ᱫᱚ ᱨᱮᱞᱤ ᱞᱟᱹᱜᱤᱫ ᱯᱮ ᱦᱮᱡ ᱠᱟᱱᱟ᱾ ᱛᱤᱦᱤᱧ ᱵᱟᱡᱟᱨ ᱨᱮᱫᱚ ᱟᱭᱢᱟ ᱞᱮᱠᱟᱱ ᱦᱚᱲ ᱢᱮᱱᱟᱜ ᱠᱚᱣᱟ, ᱟᱭᱢᱟ ᱞᱮᱠᱟᱱ ᱡᱟᱹᱛ ᱢᱮᱱᱟᱜ ᱠᱚᱣᱟ᱾ ᱩᱱᱠᱩ ᱥᱟᱸᱫᱮᱥ ᱮᱢᱟᱣ ᱠᱚ ᱞᱟᱹᱜᱤᱫ ᱵᱚ ᱦᱮᱡ ᱠᱟᱱᱟ, ᱵᱟᱝᱢᱟ ᱟᱞᱮ ᱫᱚ ᱥᱤᱛᱩᱝ ᱨᱟᱵᱟᱝ ᱫᱚ ᱵᱟᱞᱮ ᱵᱚᱛᱚᱨᱚᱜᱼᱟ᱾ ᱟᱞᱮ ᱞᱟᱹᱲᱦᱟᱹᱭ ᱞᱮ ᱢᱮᱱ ᱠᱷᱟᱱ ᱞᱮ ᱞᱟᱹᱲᱦᱟᱹᱭ ᱜᱮᱭᱟ, ᱡᱤᱛᱟᱹᱜ ᱞᱮ ᱢᱮᱱ ᱠᱷᱟᱱ ᱞᱮ ᱡᱤᱛᱟᱹᱜ ᱜᱮᱭᱟ᱾ ᱱᱚᱣᱟ ᱫᱚ ᱟᱹᱫᱤᱵᱟᱹᱥᱤᱭᱟᱜ ᱦᱚᱲᱢᱚ ᱨᱮᱭᱟᱜ ᱢᱟᱭᱟᱢ ᱨᱮ ᱢᱮᱱᱟᱜᱼᱟ᱾ ᱦᱟᱢᱮᱥᱟ ᱤᱭᱩᱱᱤᱵᱷᱟᱨᱥᱤᱴᱤ ᱨᱮ ᱫᱩᱲᱩᱵ ᱫᱩᱲᱩᱵ ᱤᱧ ᱦᱩᱫᱤᱥᱚᱜᱼᱟ, ᱛᱤᱦᱤᱧ ᱢᱟ ᱟᱞᱮ ᱱᱚᱣᱟ ᱚᱵᱚᱥᱛᱷᱟ ᱨᱮ ᱢᱮᱱᱟᱜ ᱞᱮ, ᱜᱟᱯᱟ ᱟᱞᱮ ᱚᱠᱟ ᱚᱵᱚᱥᱛᱷᱟ ᱨᱮᱞᱮ ᱛᱟᱦᱮᱱᱟ? ᱪᱮᱫ ᱛᱤᱦᱤᱧ ᱚᱠᱟ ᱡᱟᱭᱜᱟ ᱡᱩᱢᱤ ᱢᱮᱱᱟᱜᱼᱟ, ᱚᱠᱟ ᱠᱷᱟᱱᱤᱡᱽ ᱥᱚᱢᱯᱚᱫᱟ ᱢᱮᱱᱟᱜᱼᱟ, ᱪᱮᱫ ᱱᱚᱣᱟ ᱦᱟᱢᱮᱥᱟ ᱟᱵᱚ ᱥᱟᱞᱟᱜ ᱛᱟᱦᱮᱱᱟ, ᱟᱹᱫᱤᱵᱟᱹᱥᱤ ᱥᱟᱞᱟᱜ ᱛᱟᱦᱮᱱᱟ ᱥᱮ ᱵᱟᱝ ᱛᱟᱦᱮᱱᱟ? ᱢᱮᱱᱠᱷᱟᱱ ᱛᱤᱨᱮᱧ ᱜᱟᱸᱰᱚᱱᱚᱜ ᱠᱷᱟᱱ ᱦᱩᱫᱤᱥ ᱧᱟᱢᱟ, ᱵᱟᱝ, ᱟᱹᱰᱤ ᱢᱟᱨᱟᱝ ᱥᱚᱰᱭᱚᱱᱛᱨᱚ ᱪᱟᱞᱟᱜ ᱠᱟᱱᱟ᱾ ᱟᱨ ᱡᱩᱫᱤ ᱱᱚᱣᱟ ᱥᱚᱰᱭᱚᱱᱛᱨᱚ ᱱᱤᱝᱠᱟ ᱜᱮ ᱪᱟᱞᱟᱜ ᱠᱷᱟᱱ, ᱟᱹᱰᱤ ᱥᱟᱺᱜᱤᱧ ᱫᱚ ᱵᱟᱹᱱᱩᱜᱼᱟ᱾ ᱦᱤᱡᱩᱜ ᱠᱟᱱ ᱫᱤᱱ ᱠᱟᱹᱴᱩᱵ ᱨᱮᱠᱚ ᱞᱮᱠᱷᱟ ᱵᱚᱱᱟ ᱟᱨ ᱠᱚ ᱢᱮᱱᱟ, ᱦᱤᱱᱟᱹ ᱵᱚᱪᱷᱚᱨ ᱜᱟᱱ ᱫᱚ ᱱᱤᱱᱟᱹᱜ ᱠᱚ ᱛᱟᱦᱮᱸ ᱠᱟᱱᱟ, ᱱᱤᱭᱟᱹ ᱫᱚᱢ ᱫᱚ ᱱᱤᱱᱟᱹᱜ ᱠᱚ ᱜᱷᱟᱴᱟᱣᱱᱟ, ᱫᱟᱨᱟᱭ ᱫᱚᱢ ᱛᱮᱫᱚ ᱱᱤᱱᱟᱹᱜ ᱠᱚ ᱜᱷᱟᱴᱟᱜᱼᱟ᱾ ᱟᱨ ᱱᱚᱝᱠᱟ ᱞᱮᱠᱟᱛᱮ ᱦᱟᱢᱮᱥᱟ ᱱᱚᱰᱮ ᱠᱷᱚᱱ ᱟᱹᱫᱤᱵᱟᱹᱥᱤ ᱠᱚ ᱪᱟᱵᱟ ᱩᱛᱟᱹᱨᱚᱜᱼᱟ᱾ 2001 ᱨᱮᱭᱟᱜ ᱢᱤᱫᱴᱮᱱ ᱡᱚᱱᱜᱚᱱᱱᱟ ᱨᱤᱯᱳᱨᱴ ᱛᱟᱦᱮᱸ ᱠᱟᱱᱟ᱾ ᱚᱱᱟ ᱡᱚᱱᱜᱚᱱᱱᱟ ᱨᱤᱯᱳᱨᱴ ᱨᱮ ᱢᱮᱱᱫᱟ, ᱯᱨᱚᱵᱷᱟᱛ ᱠᱷᱚᱵᱚᱨᱟᱜ ᱨᱤᱯᱳᱨᱴ ᱠᱟᱱᱟ ᱱᱚᱣᱟ ᱫᱚ, ᱞᱟᱜᱽᱵᱷᱟᱜᱽ ᱱᱚᱰᱮ 17.5 ᱞᱟᱠᱷ ᱜᱟᱱ ᱟᱹᱫᱤᱵᱟᱹᱥᱤ ᱠᱚ ᱛᱟᱦᱮᱸ ᱠᱟᱱᱟ ᱟᱨ ᱢᱤᱞᱟᱹᱣ ᱠᱟᱛᱮ 26 ᱡᱚᱱᱡᱟᱛᱤ ᱠᱚ ᱛᱟᱦᱮᱸ ᱠᱟᱱᱟ᱾ ᱢᱮᱱᱠᱷᱟᱱ 2011 ᱨᱮᱭᱟᱜ ᱡᱚᱱᱜᱚᱱᱱᱟ ᱦᱟᱹᱵᱤᱡ ᱛᱮ ᱟᱹᱫᱤᱵᱟᱹᱥᱤ ᱱᱚᱰᱮ ᱢᱟᱦᱟᱡᱽ 19.5 ᱞᱟᱠᱷ ᱜᱟᱱ ᱠᱚ ᱵᱤᱨᱫᱷᱤᱱᱟ᱾ ᱢᱮᱛᱟᱜ ᱢᱮ 17.5 ᱞᱟᱠᱷ ᱠᱷᱚᱱ 19.5 ᱞᱟᱠᱷ ᱜᱟᱱ ᱠᱚ ᱵᱤᱨᱫᱷᱤᱱᱟ᱾ ᱮᱱᱛᱮ 2021 ᱨᱮ ᱡᱚᱱᱜᱚᱱᱱᱟ ᱫᱚ ᱵᱟᱝ ᱦᱩᱭ ᱠᱟᱱᱟ᱾ ᱟᱨ 26 ᱡᱚᱱᱡᱟᱛᱤ ᱢᱩᱫᱽ ᱠᱷᱚᱱ 11ᱴᱤ ᱡᱚᱱᱡᱟᱛᱤ ᱫᱚᱠᱚ ᱟᱫ ᱱᱟ᱾ ᱛᱤᱱᱟᱹᱜ ᱠᱚ ᱟᱫ ᱱᱟ? 11ᱴᱤ ᱡᱚᱱᱡᱟᱛᱤ ᱠᱚ ᱟᱫ ᱱᱟ᱾ ᱤᱧ ᱢᱮᱱᱟ, ᱥᱟᱹᱨᱤ ᱠᱚ ᱟᱫ ᱱᱟ ᱥᱮ ᱱᱚᱣᱟ ᱫᱚ ᱚᱭᱥᱮ ᱜᱮ ᱨᱤᱯᱳᱨᱴ ᱠᱟᱱᱟ? ᱢᱮᱱᱠᱷᱟᱱ ᱤᱧ ᱜᱟᱸᱰᱚᱱ ᱠᱷᱟᱱ ᱵᱩᱡᱷᱟᱹᱣ ᱫᱟ, ᱵᱟᱝ, ᱥᱟᱹᱨᱤ ᱜᱮ ᱱᱚᱰᱮ ᱫᱚ ᱡᱚᱱᱡᱟᱛᱤ ᱠᱚ ᱟᱫ ᱠᱟᱱᱟ᱾ ᱱᱚᱰᱮ ᱠᱷᱚᱡ ᱤᱧ ᱚᱠᱟ ᱥᱮᱫ ᱤᱧ ᱩᱫᱩᱜ ᱮ, ᱱᱚᱛᱮ ᱯᱮ ᱠᱚᱭᱚᱜ ᱞᱮᱠᱷᱟᱱ ᱯᱟᱥᱮᱡ ᱢᱟᱞ ᱯᱟᱹᱲᱤ ᱯᱮ ᱧᱟᱢᱟ᱾ ᱢᱤᱫᱴᱮᱱ ᱢᱟᱞ ᱯᱟᱹᱲᱤ ᱟᱹᱛᱩ ᱢᱮᱱᱟᱜᱼᱟ᱾ ᱟᱨ ᱠᱚ ᱢᱮᱱᱟ, ᱥᱮᱫᱟᱭ ᱨᱮ ᱵᱟᱝᱢᱟ ᱚᱸᱰᱮ ᱫᱚ ᱢᱟᱞ ᱯᱟᱹᱲᱤᱭᱟ ᱠᱚ ᱛᱟᱦᱮᱸ ᱠᱟᱱᱟ, ᱚᱱᱟ ᱤᱭᱟᱹ ᱛᱮᱜᱮ ᱚᱱᱟ ᱟᱹᱛᱩ ᱨᱮᱭᱟᱜ ᱧᱩᱛᱩᱢ ᱫᱚ ᱢᱟᱞ ᱯᱟᱹᱲᱤ ᱦᱩᱭ ᱠᱟᱱᱟ᱾ ᱢᱮᱱᱠᱷᱟᱱ ᱛᱤᱦᱤᱧ ᱯᱮ ᱪᱟᱞᱟᱣ ᱞᱮᱱᱠᱷᱟᱱ ᱵᱚᱭᱦᱟ ᱠᱚ, ᱨᱟᱱ ᱞᱟᱹᱜᱤᱫ ᱵᱟᱯᱮ ᱧᱟᱢ ᱠᱚᱣᱟ᱾ ᱯᱟᱹᱠᱩᱲ ᱠᱷᱚᱱ ᱞᱟᱛᱟᱨ ᱢᱤᱫᱴᱮᱡ ᱡᱷᱤᱠᱟᱹᱨᱦᱟᱹᱴᱤ ᱟᱹᱛᱩ ᱢᱮᱱᱟᱜᱼᱟ, ᱚᱸᱰᱮ ᱟᱵᱚᱨᱮᱱ ᱦᱚᱲ ᱠᱚ ᱛᱟᱦᱮᱸ ᱠᱟᱱᱟ᱾ ᱢᱮᱱᱠᱷᱟᱱ ᱛᱮᱦᱮᱧ ᱯᱮ ᱥᱮᱱ ᱞᱮᱱᱠᱷᱟᱱ ᱚᱸᱰᱮ ᱦᱚᱲ ᱵᱟᱯᱮ ᱧᱟᱢ ᱠᱚᱣᱟ᱾ ᱱᱚᱣᱟ ᱥᱚᱜᱽᱞᱮ ᱯᱮ ᱪᱟᱞᱟᱜ, ᱥᱩᱨ ᱨᱮᱭᱟᱜ ᱩᱫᱟᱦᱚᱨᱚᱱ ᱠᱟᱱᱟ᱾ ᱤᱧ ᱫᱚ ᱱᱚᱰᱮ ᱜᱤᱧ ᱯᱟᱲᱦᱟᱣ ᱠᱟᱱᱟ᱾ ᱟᱹᱰᱤ ᱡᱚᱢᱚᱠ ᱟᱨ ᱟᱹᱰᱤ ᱨᱟᱹᱥᱠᱟᱹ ᱛᱮ ᱥᱚᱦᱨᱟᱭ ᱦᱩᱭᱩᱜ ᱠᱟᱱ ᱛᱟᱦᱮᱱᱟ, ᱵᱟᱯᱞᱟ ᱦᱩᱭᱩᱜ ᱠᱟᱱ ᱛᱟᱦᱮᱱᱟ, ᱢᱤᱢᱤᱫ ᱯᱚᱨᱚᱵᱽ ᱯᱚᱨᱵᱟᱥ ᱦᱩᱭᱩᱜ ᱠᱟᱱ ᱛᱟᱦᱮᱱᱟ᱾ ᱟᱨ ᱟᱢᱮᱢ ᱟᱴᱠᱟᱨᱟ ᱵᱟᱝᱢᱟ ᱱᱚᱰᱮ ᱦᱚᱲ ᱠᱚ ᱛᱟᱦᱮᱸ ᱠᱟᱱᱟ, ᱦᱚᱲ ᱟᱹᱛᱩ ᱠᱟᱱᱟ, ᱢᱮᱱᱠᱷᱟᱱ ᱱᱚᱰᱮ ᱠᱷᱚᱱ ᱵᱷᱟᱜᱟᱣ ᱠᱟᱛᱮ ᱯᱮ ᱧᱮᱞ ᱟᱹᱜᱩᱭᱟ, ᱚᱱᱟ ᱥᱚᱜᱽᱞᱮ ᱟᱹᱛᱩ ᱦᱚᱲ ᱟᱹᱛᱩ ᱵᱮᱱᱟᱣ ᱠᱟᱱᱟ ᱥᱮ ᱪᱤᱞᱤ ᱟᱹᱛᱩ ᱵᱮᱱᱟᱣ ᱠᱟᱱᱟ᱾ ᱟᱫᱚ ᱞᱟᱜᱟᱛᱟᱨ ᱱᱚᱝᱠᱟ ᱟᱵᱚ ᱵᱚ ᱜᱷᱟᱴᱟᱣ ᱪᱟᱞᱟᱜ ᱠᱟᱱᱟ, ᱟᱹᱛᱩ ᱠᱷᱚᱱ ᱟᱹᱛᱩ ᱠᱚ ᱟᱹᱛᱩ ᱟᱵᱚ ᱩᱡᱟᱹᱲᱚᱜ ᱠᱟᱱᱟ᱾ ᱛᱮᱦᱮᱧ ᱟᱹᱫᱤᱵᱟᱹᱥᱤ ᱢᱮᱛᱟᱜ ᱢᱮ ᱞᱟᱜᱟᱛᱟᱨ ᱵᱚ ᱜᱷᱟᱴᱟᱣ ᱪᱟᱞᱟᱜ ᱠᱟᱱᱟ, ᱜᱷᱟᱴᱟᱣ ᱪᱟᱞᱟᱜ ᱠᱟᱱᱟ ᱵᱚ᱾ ᱦᱤᱡᱩᱜ ᱠᱟᱱ 50 ᱥᱮ 100 ᱵᱚᱪᱷᱚᱨ ᱵᱷᱤᱛᱨᱤ ᱨᱮ ᱟᱵᱚ ᱚᱠᱟ ᱛᱮᱵᱚ ᱪᱟᱞᱟᱜᱼᱟ, ᱟᱵᱚᱣᱟᱜ ᱪᱮᱫ ᱚᱵᱚᱥᱛᱟ ᱛᱟᱦᱮᱱᱟ, ᱚᱱᱟ ᱯᱮ ᱵᱩᱡᱷᱟᱹᱣ ᱫᱟᱲᱮᱭᱟᱜ ᱠᱟᱱᱟ? ᱟᱫᱚ ᱛᱤᱦᱤᱧ ᱫᱚ ᱜᱟᱱᱰᱚᱱᱚᱜ ᱨᱮᱭᱟᱜ ᱫᱤᱱ ᱠᱟᱱᱟ᱾ ᱮᱱᱛᱮ ᱟᱵᱚ ᱴᱷᱮᱱ ᱡᱟᱭᱜᱟ ᱡᱩᱢᱤ ᱢᱮᱱᱟᱜᱼᱟ, ᱠᱷᱟᱱᱤᱡᱽ ᱥᱚᱢᱯᱚᱫᱟ ᱢᱮᱱᱟᱜᱼᱟ, ᱮᱴᱟᱜ ᱦᱚᱲᱟᱜ ᱱᱚᱡᱚᱨ ᱫᱚ ᱱᱚᱣᱟ ᱜᱮ ᱢᱮᱱᱟᱜᱼᱟ᱾ ᱟᱸᱡᱚᱢ ᱢᱮ᱾ ᱞᱟᱦᱟ ᱫᱚ ᱵᱷᱚᱜᱽᱱᱟᱰᱤ ᱥᱮᱱ ᱞᱮᱱᱟ, ᱚᱸᱰᱮ ᱤᱧᱟᱹᱜ ᱢᱤᱫ ᱵᱟᱨ ᱵᱷᱟᱥᱚᱱ ᱵᱷᱟᱭᱨᱟᱞ ᱮᱱᱟ ᱟᱨ ᱠᱚ ᱢᱮᱱᱫᱟ, "ᱳ, ᱱᱤᱨᱢᱚᱞ ᱫᱚ ᱢᱤᱫᱴᱮᱱ ᱫᱷᱚᱨᱚᱢ ᱵᱤᱥᱮᱥ ᱨᱮ ᱱᱮᱛᱟᱭ ᱵᱮᱱᱟᱣ ᱮᱱᱟ᱾" ᱢᱮᱱᱠᱷᱟᱱ ᱢᱟᱢᱞᱟ ᱫᱷᱚᱨᱚᱢ ᱨᱮᱭᱟᱜ ᱫᱚ ᱵᱟᱝ ᱠᱟᱱᱟ, ᱢᱟᱢᱞᱟ ᱫᱚ ᱟᱹᱫᱤᱵᱟᱹᱥᱤᱭᱟᱜ ᱠᱟᱱᱟ᱾ ᱛᱤᱦᱤᱧ ᱚᱠᱛᱮ ᱢᱮᱱᱟᱜᱼᱟ, ᱛᱤᱦᱤᱧ ᱡᱩᱫᱤ ᱟᱵᱚ ᱵᱟᱵᱚ ᱦᱩᱫᱤᱥ ᱞᱮᱠᱷᱟᱱ ᱦᱤᱡᱩᱜ ᱠᱟᱱ ᱫᱤᱱ ᱟᱹᱰᱤ ᱛᱮᱫ, ᱟᱹᱰᱤ ᱵᱤᱪᱤᱛᱨᱚ ᱟᱨ ᱟᱹᱰᱤ ᱵᱟᱹᱲᱤᱡ ᱡᱟᱭᱜᱟ ᱨᱮᱵᱚ ᱴᱷᱮᱞᱟᱣ ᱧᱟᱢᱚᱜᱼᱟ᱾ ᱤᱧ ᱜᱷᱟᱱᱮ ᱜᱷᱟᱱᱮ ᱱᱚᱣᱟ ᱠᱟᱛᱷᱟ ᱪᱮᱫᱟᱜ ᱤᱧ ᱨᱚᱲ ᱮᱫᱟ? ᱟᱹᱫᱤᱵᱟᱹᱥᱤ ᱮᱠᱛᱟ ᱨᱮᱞᱤ ᱨᱮᱭᱟᱜ ᱢᱚᱛᱞᱚᱵ ᱱᱚᱣᱟ ᱫᱚ ᱵᱟᱝ ᱠᱟᱱᱟ RSS ᱵᱚ ᱮᱜᱮᱨᱮᱭᱟ, JMM ᱵᱚ ᱡᱤᱛᱟᱹᱣᱮᱭᱟ᱾ ᱟᱨ ᱱᱚᱣᱟ ᱨᱮᱞᱤ ᱨᱮᱭᱟᱜ ᱢᱚᱛᱞᱚᱵ ᱱᱚᱣᱟ ᱦᱚᱸ ᱵᱟᱝ ᱠᱟᱱᱟ ᱟᱵᱚ ᱢᱤᱫᱴᱮᱱ ᱵᱤᱥᱮᱥ ᱯᱟᱨᱴᱤ ᱯᱚᱠᱷ ᱨᱮ ᱵᱚ ᱜᱟᱞᱢᱟᱨᱟᱜᱼᱟ᱾ ᱵᱤᱪᱠᱚᱢ ᱟᱹᱫᱤᱵᱟᱹᱥᱤ ᱟᱨ JMM ᱛᱟᱞᱟᱨᱮ ᱟᱹᱫᱤᱵᱟᱹᱥᱤ ᱚᱠᱟ ᱡᱟᱭᱜᱟ ᱨᱮ ᱢᱮᱱᱟᱜ ᱠᱚᱣᱟ, ᱱᱚᱣᱟ ᱵᱟᱵᱚᱛ ᱜᱟᱱᱰᱚᱱ ᱨᱮᱭᱟᱜ ᱠᱟᱱᱟ᱾ ᱨᱟᱡᱽᱱᱮᱛᱟ ᱛᱮᱦᱮᱧ ᱢᱮᱱᱟᱜ ᱠᱚᱣᱟ, ᱡᱚᱛᱚ ᱵᱷᱳᱴ ᱵᱮᱝᱠ ᱨᱮᱭᱟᱜ ᱠᱚ ᱨᱟᱡᱽᱱᱤᱛᱤ ᱫᱟ, ᱛᱤᱥ ᱦᱚᱸ ᱟᱹᱫᱤᱵᱟᱹᱥᱤ ᱚᱠᱟ ᱡᱟᱭᱜᱟ ᱨᱮᱠᱚ ᱛᱟᱦᱮᱱᱟ, ᱱᱚᱣᱟ ᱵᱟᱵᱚᱛ ᱫᱚ ᱵᱟᱠᱚ ᱜᱟᱱᱰᱚᱱᱚᱜ ᱠᱟᱱᱟ᱾ ᱞᱟᱦᱟ ᱦᱚᱸᱧ ᱢᱮᱱ ᱠᱟᱫᱟ, ᱱᱤᱛ ᱦᱚᱸᱧ ᱢᱮᱱᱫᱟ, ᱵᱚᱞᱮ ᱵᱤᱨ ᱨᱮᱱ ᱨᱟᱡᱟ ᱫᱚ ᱠᱩᱞ ᱠᱟᱱᱟ, ᱟᱨ ᱠᱩᱞ ᱫᱚ ᱩᱱᱟᱹᱜ ᱫᱤᱱ ᱜᱮ ᱨᱟᱡᱟᱭ ᱛᱟᱦᱮᱱᱟ, ᱛᱤᱱᱟᱹᱜ ᱫᱤᱱ ᱵᱤᱨ ᱛᱟᱦᱮᱱᱟ᱾ ᱵᱤᱨ ᱨᱮᱱ ᱨᱟᱡᱟᱭ ᱚᱠᱚᱭ ᱠᱟᱱᱟ? ᱟᱨ ᱠᱩᱞ ᱫᱚ ᱩᱱᱟᱹᱜ ᱫᱤᱱ ᱜᱮ ᱨᱟᱡᱟᱭ ᱛᱟᱦᱮᱱᱟ, ᱛᱤᱱᱟᱹᱜ ᱫᱤᱱ ᱫᱚ ᱵᱤᱨ ᱛᱟᱦᱮᱱᱟ᱾ ᱚᱠᱟ ᱦᱤᱞᱳᱜ ᱵᱤᱨ ᱩᱡᱟᱹᱲᱚᱜᱼᱟ, ᱩᱱ ᱦᱤᱞᱳᱜ ᱠᱩᱞ ᱨᱟᱡᱟᱭ ᱛᱟᱦᱮᱱᱟ? ᱛᱮᱦᱮᱧ ᱟᱵᱚ ᱴᱷᱮᱱ ᱡᱟᱭᱜᱟ ᱢᱮᱱᱟᱜᱼᱟ, ᱡᱩᱢᱤ ᱢᱮᱱᱟᱜᱼᱟ, ᱠᱷᱟᱱᱤᱡᱽ ᱥᱚᱢᱯᱚᱫᱟ ᱢᱮᱱᱟᱜᱼᱟ᱾ ᱚᱠᱟ ᱦᱤᱞᱳᱜ ᱟᱵᱚ ᱴᱷᱮᱱ ᱠᱷᱚᱱ ᱡᱟᱭᱜᱟ ᱡᱩᱢᱤ ᱩᱰᱩᱠ ᱪᱟᱵᱟᱜᱼᱟ, ᱮᱴᱟᱜ ᱦᱚᱲ ᱠᱚ ᱦᱟᱹᱛᱭᱟᱹᱣᱟ, ᱩᱱ ᱦᱤᱞᱳᱜ ᱟᱵᱚ ᱱᱚᱣᱟ ᱫᱤᱥᱚᱢ ᱨᱮᱱ ᱢᱟᱹᱞᱤᱠ ᱵᱚ ᱛᱟᱦᱮᱱᱟ? ᱱᱚᱣᱟ ᱚᱠᱚᱭ ᱦᱩᱫᱤᱥᱟ? ᱟᱵᱚ ᱵᱚ ᱦᱩᱫᱤᱥᱟ᱾ ᱟᱨ ᱩᱱᱠᱩ ᱦᱚᱲ ᱪᱮᱫᱟᱜ ᱟᱵᱚ ᱵᱷᱮᱜᱟᱨ ᱵᱚᱱ ᱞᱟᱹᱜᱤᱫ ᱠᱚ ᱠᱩᱨᱩᱢᱩᱴᱩᱭᱮᱫᱟ? ᱩᱱᱠᱩ ᱦᱚᱲ ᱪᱮᱫᱟᱜ ᱟᱵᱚ ᱦᱟᱹᱴᱤᱧ ᱵᱚᱱ ᱞᱟᱹᱜᱤᱫ ᱠᱚ ᱠᱩᱨᱩᱢᱩᱴᱩᱭᱮᱫᱟ? ᱪᱮᱫᱟᱜ ᱠᱚ ᱢᱮᱱᱫᱟ ᱟᱹᱫᱤᱵᱟᱹᱥᱤᱭᱟᱜ ᱰᱤᱞᱤᱥᱴᱤᱝ ᱦᱩᱭᱩᱜ ᱡᱟᱹᱨᱩᱲ ᱠᱟᱱᱟ? ᱵᱩᱡᱷᱟᱹᱣ ᱫᱟᱯᱮ? ᱟᱯᱮ ᱮᱠᱫᱚᱢ ᱩᱫᱟᱦᱚᱨᱚᱱ ᱥᱣᱟᱨᱩᱯ ᱥᱚᱝᱠᱷᱮᱯ ᱨᱮ ᱵᱩᱡᱷᱟᱹᱣ ᱯᱮ ᱨᱮᱭᱟᱜ ᱤᱧ ᱠᱩᱨᱩᱢᱩᱴᱩᱭᱮᱫᱟ᱾ ᱵᱟᱥᱛᱟᱣ ᱨᱮ ᱡᱚᱱᱥᱚᱝᱠᱷᱭᱟ ᱚᱠᱟ ᱢᱮᱱᱟᱜᱼᱟ, ᱚᱱᱟ ᱫᱚ ᱟᱵᱚᱣᱟᱜ ᱦᱚᱸ ᱵᱟᱲᱦᱟᱜ ᱠᱟᱱᱟ ᱟᱨ ᱩᱱᱠᱩᱣᱟᱜ ᱦᱚᱸ ᱵᱟᱲᱦᱟᱜ ᱠᱟᱱᱟ᱾ ᱢᱮᱱᱠᱷᱟᱱ ᱡᱮᱞᱮᱠᱟ ᱤᱧ ᱨᱮᱱ ᱜᱟᱯᱟ ᱯᱮᱭᱟ ᱜᱤᱫᱽᱨᱟᱹ ᱠᱚ ᱦᱩᱭᱩᱜᱼᱟ, ᱤᱧ ᱴᱷᱮᱱ ᱫᱚ ᱡᱟᱭᱜᱟ ᱢᱮᱱᱟᱜᱼᱟ, ᱤᱧᱟᱹᱜ ᱡᱟᱭᱜᱟ ᱨᱮ ᱯᱮᱭᱟ ᱜᱤᱫᱽᱨᱟᱹ ᱠᱚ ᱚᱲᱟᱜᱚᱜᱼᱟ᱾ ᱢᱤᱫᱴᱮᱡ ᱤᱧ ᱨᱮᱱ ᱫᱤᱠᱩ ᱜᱟᱛᱮ ᱛᱟᱦᱮᱱ ᱠᱷᱟᱱ ᱩᱱᱤ ᱴᱷᱮᱱ ᱡᱟᱭᱜᱟ ᱵᱟᱹᱱᱩᱜᱼᱟ, ᱩᱱᱤ ᱨᱮᱱ ᱯᱮᱭᱟ ᱜᱤᱫᱽᱨᱟᱹ ᱠᱚ ᱦᱩᱭ ᱞᱮᱱᱠᱷᱟᱱ ᱚᱠᱟ ᱨᱮᱠᱚ ᱚᱲᱟᱜᱚᱜᱼᱟ? ᱚᱠᱟ ᱨᱮᱠᱚ ᱚᱲᱟᱜᱚᱜᱼᱟ? ᱩᱱᱤ ᱟᱠᱚᱨᱮᱱ ᱥᱮ ᱟᱡ ᱨᱮᱱ ᱜᱤᱫᱽᱨᱟᱹ ᱚᱲᱟᱜ ᱟᱠᱚ ᱞᱟᱹᱜᱤᱫ ᱡᱟᱭᱜᱟᱭ ᱵᱮᱵᱚᱥᱛᱷᱟᱭᱟ ᱥᱮ ᱵᱟᱝ? ᱟᱨ ᱚᱱᱟ ᱡᱟᱭᱜᱟ ᱚᱠᱟᱨᱮ ᱧᱟᱢᱟ? ᱫᱤᱠᱩ ᱴᱷᱮᱡ ᱧᱟᱢ ᱥᱮ ᱦᱚᱲ ᱴᱷᱮᱡ ᱧᱟᱢᱟ? ᱞᱟᱹᱲᱦᱟᱹᱭ ᱫᱚ ᱱᱚᱣᱟ ᱠᱟᱱᱟ᱾ ᱟᱨ ᱱᱚᱣᱟ ᱤᱭᱟᱹ ᱛᱮᱜᱮ ᱟᱵᱚ ᱫᱚᱠᱚ ᱪᱷᱤᱱ ᱵᱤᱱᱮᱫ ᱵᱚᱱᱟ, ᱱᱚᱣᱟ ᱤᱭᱟᱹ ᱛᱮᱜᱮ ᱟᱵᱚ ᱠᱚ ᱦᱟᱹᱴᱤᱧᱮᱫ ᱵᱚᱱᱟ, ᱱᱚᱣᱟ ᱤᱭᱟᱹ ᱛᱮᱜᱮ ᱟᱵᱚ ᱠᱚ ᱵᱷᱮᱜᱟᱨᱮᱫ ᱵᱚᱱᱟ᱾ ᱢᱮᱱᱠᱷᱟᱱ ᱢᱤᱫ ᱵᱟᱨ ᱦᱚᱲ ᱚᱠᱚᱭ ᱫᱚ ᱱᱚᱰᱮᱱᱟᱜ ᱢᱩᱞ ᱥᱚᱢᱚᱥᱥᱟ ᱵᱟᱠᱚ ᱵᱩᱡᱷᱟᱹᱣ ᱫᱟ, ᱩᱱᱠᱩ ᱦᱚᱲ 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 ᱛᱟᱞᱟ ᱨᱮᱜᱮ ᱞᱟᱹᱲᱦᱟᱹᱭ ᱠᱚ ᱮᱦᱚᱵ ᱫᱟ᱾ ᱮᱠᱫᱚᱢ ᱥᱚᱝᱠᱷᱮᱯ ᱨᱮ ᱟᱨᱦᱚᱸ ᱢᱤᱫ ᱫᱷᱚᱢ ᱰᱤᱞᱤᱥᱴᱤᱝ ᱪᱮᱫ ᱠᱟᱱᱟᱧ ᱞᱟᱹᱭ ᱟᱵᱚᱱ ᱠᱟᱱᱟ᱾ ᱩᱫᱟᱦᱚᱨᱚᱱ ᱞᱟᱹᱜᱤᱫ ᱱᱚᱰᱮ ᱥᱴᱮᱡᱽ ᱨᱮ 20 ᱡᱚᱱᱟ ᱢᱮᱱᱟᱜ ᱠᱚᱣᱟ᱾ ᱛᱤᱱᱟᱹᱜ ᱢᱮᱱᱟᱜ ᱠᱚᱣᱟ? ᱢᱟᱱ ᱞᱤᱭᱟ ᱡᱮ ᱱᱩᱠᱩ ᱥᱟᱯᱷᱟ ᱦᱚᱲ ᱛᱷᱚᱲᱟ ᱢᱮᱱᱟᱜ ᱠᱚᱣᱟ, ᱤᱥᱟᱹᱭ ᱦᱚᱲ ᱛᱷᱚᱲᱟ ᱢᱮᱱᱟᱜ ᱠᱚᱣᱟ, ᱟᱨᱦᱚᱸ ᱪᱤᱞᱤ ᱫᱚ ᱤᱥᱞᱟᱢ ᱫᱷᱚᱨᱚᱢ ᱠᱚᱠᱚ ᱠᱟᱹᱵᱩᱞ ᱟᱠᱟᱫᱟ, ᱦᱮᱸ ᱥᱮ ᱵᱟᱝ? 20 ᱡᱚᱱᱟ ᱨᱮ ᱵᱚᱞᱮ ᱯᱮ ᱦᱚᱲ ᱤᱥᱟᱹᱭ ᱥᱮᱫ ᱠᱚ ᱥᱮᱱ ᱠᱟᱱᱟ, ᱵᱟᱨ ᱦᱚᱲ ᱥᱟᱯᱷᱟ ᱥᱮᱫ ᱠᱤᱱ ᱥᱮᱱ ᱠᱟᱱᱟ, ᱢᱤᱫ ᱦᱚᱲ ᱟᱨᱦᱚᱸ ᱮᱴᱟᱜ ᱫᱷᱚᱨᱚᱢ ᱥᱮᱫ ᱥᱮᱱ ᱠᱟᱫᱟ᱾ ᱱᱚᱝᱠᱟ ᱞᱮᱠᱟᱛᱮ ᱛᱤᱱᱟᱹᱜ ᱠᱚ ᱦᱩᱭᱱᱟ? ᱢᱚᱬᱮ ᱦᱚᱲ ᱠᱚ ᱦᱩᱭᱱᱟ, ᱦᱮᱸ ᱥᱮ ᱵᱟᱝ? 20 ᱡᱚᱱᱟ ᱠᱚ ᱛᱟᱦᱮᱸ ᱠᱟᱱᱟ, ᱚᱱᱟ ᱤᱭᱟᱹᱛᱮ ᱱᱩᱠᱩ 20% ᱦᱤᱥᱥᱟᱹ ᱠᱚ ᱧᱟᱢᱮᱫ ᱛᱟᱦᱮᱱᱟ ᱟᱹᱫᱤᱵᱟᱹᱥᱤᱭᱟᱜ, 20% ᱟᱨᱟᱠᱥᱟᱱ ᱠᱚ ᱧᱟᱢᱮᱫ ᱛᱟᱦᱮᱱᱟ᱾ ᱢᱮᱱᱠᱷᱟᱱ 20 ᱠᱷᱚᱱ ᱟᱫᱚᱢ ᱦᱚᱲ ᱫᱚ ᱫᱷᱟᱨᱢᱤᱠ ᱞᱮᱠᱟᱛᱮ, ᱢᱟᱱ ᱞᱤᱭᱟ ᱡᱟᱭ ᱢᱚᱬᱮ ᱦᱚᱲ ᱠᱚ ᱪᱤᱠᱟᱹᱭᱮᱱᱟ, ᱟᱫᱚᱢ ᱤᱥᱟᱹᱭ ᱥᱮᱫ ᱠᱚ ᱥᱮᱱ ᱮᱱᱟ, ᱟᱫᱚᱢ ᱥᱟᱯᱷᱟ ᱥᱮᱫ ᱠᱚ ᱥᱮᱱ ᱮᱱᱟ, ᱟᱫᱚᱢ ᱫᱚ ᱚᱠᱟ ᱥᱮᱫ ᱪᱚᱠᱚ ᱥᱮᱱ ᱮᱱᱟ᱾ ᱰᱤᱞᱤᱥᱴᱤᱝ ᱞᱮᱠᱟᱛᱮ ᱩᱱᱠᱩ ᱠᱚ ᱩᱰᱩᱠ ᱠᱮᱫ ᱠᱚᱣᱟ᱾ ᱛᱚᱵᱮ 20 ᱠᱷᱚᱱ ᱛᱤᱱᱟᱹᱜ ᱠᱚ ᱥᱟᱨᱮᱡ ᱮᱱᱟ? 15 ᱡᱚᱱᱟ᱾ ᱥᱚᱝᱵᱤᱫᱷᱟᱱ ᱪᱮᱫ ᱮ ᱢᱮᱱᱫᱟ? ᱡᱤᱥᱠᱟ ᱡᱤᱛᱱᱟ ᱥᱚᱝᱠᱷᱭᱟ ᱵᱷᱟᱨᱤ, ᱩᱥᱠᱟ ᱩᱛᱱᱟ ᱦᱤᱥᱥᱟᱫᱟᱨᱤ᱾ ᱢᱮᱛᱟᱜ ᱢᱮ, ᱛᱤᱦᱤᱧ ᱡᱷᱟᱲᱠᱷᱚᱸᱰ ᱨᱮ ᱟᱵᱚ 26% ᱢᱮᱱᱟᱜ ᱵᱚᱱᱟ, ᱚᱱᱟ ᱤᱭᱟᱹᱛᱮ ᱟᱵᱚᱣᱟᱜ ᱟᱨᱟᱠᱥᱚᱱ ᱛᱤᱱᱟᱹᱜ ᱢᱮᱱᱟᱜᱼᱟ? 26% ᱢᱮᱱᱟᱜᱼᱟ᱾ ᱚᱠᱟ ᱦᱤᱞᱳᱜ ᱟᱵᱚ 15% ᱵᱚ ᱦᱤᱡᱩᱜᱼᱟ, ᱩᱱ ᱦᱤᱞᱳᱜ ᱛᱤᱱᱟᱹᱜ ᱛᱟᱦᱮᱱᱟ? 15% ᱛᱟᱦᱮᱱᱟ᱾ ᱟᱫᱚ ᱟᱵᱚᱨᱮᱱ ᱢᱤᱫ ᱵᱟᱨ ᱟᱵᱚᱨᱮᱱ ᱦᱚᱲ ᱜᱮ ᱦᱟᱱᱠᱩᱣᱟᱜ ᱵᱨᱮᱱ ᱣᱟᱥ ᱠᱟᱛᱮ ᱫᱩᱥᱢᱟᱱ ᱞᱮᱠᱟᱛᱮ ᱟᱵᱚ ᱛᱟᱞᱟ ᱨᱮᱠᱚ ᱠᱟᱹᱢᱤ ᱠᱟᱱᱟ ᱠᱚ, ᱞᱟᱹᱲᱦᱟᱹᱭ ᱦᱚᱪᱚᱭᱮᱫ ᱵᱚᱱᱟ᱾ ᱟᱨ ᱚᱲᱟᱜ ᱨᱮᱱ ᱦᱚᱲ ᱜᱮᱠᱚ ᱪᱤᱠᱟᱹᱭᱮᱫ ᱠᱚᱣᱟ? ᱰᱤᱞᱤᱥᱴᱤᱝ ᱧᱩᱛᱩᱢ ᱛᱮ ᱩᱰᱩᱠ ᱠᱚ ᱨᱮᱭᱟᱜ ᱠᱚ ᱠᱩᱨᱩᱢᱩᱴᱩᱭᱮᱫᱟ᱾ ᱚᱱᱟ ᱱᱩᱠᱥᱟᱱ ᱚᱠᱚᱭᱟᱜ ᱢᱮᱱᱟᱜᱼᱟ? ᱟᱵᱚᱣᱟᱜ ᱢᱮᱱᱟᱜᱼᱟ᱾ ᱟᱨ ᱩᱱᱠᱩ ᱚᱠᱚᱭᱟᱜ ᱠᱟᱛᱷᱟ ᱞᱮᱠᱟ ᱛᱮᱠᱚ ᱠᱚ ᱠᱟᱹᱢᱤ ᱠᱟᱱᱟ? ᱮᱱᱟᱱ ᱨᱮ ᱫᱟᱫᱟᱭ ᱢᱮᱱ ᱠᱮᱫᱟ, ᱱᱟᱜᱽᱯᱩᱨ ᱨᱮᱱᱟᱜ ᱮᱡᱮᱱᱰᱟ ᱞᱮᱠᱟ ᱛᱮᱠᱚ ᱠᱟᱹᱢᱤ ᱠᱟᱱᱟ᱾ ᱢᱮᱱᱠᱷᱟᱱ ᱱᱚᱣᱟ ᱥᱴᱮᱡᱽ ᱠᱷᱚᱱ ᱞᱟᱹᱞᱟᱹᱭ ᱥᱟᱱᱟᱭᱮᱫᱤᱧ ᱠᱟᱱᱟ, ᱩᱱᱠᱩ ᱪᱟᱹᱰᱰᱤ ᱦᱚᱨᱚᱜ ᱠᱟᱛᱮ ᱥᱩᱨᱭᱚ ᱱᱚᱢᱚᱥᱠᱟᱨ ᱣᱟᱞᱟ RSS ᱨᱮᱱ ᱪᱟᱢᱪᱟ, आदिवासी ना झुका है ना झुकेगा, तुम्हारा षड्यंत्र का एक एक जवाब देगा वक्त आने पर। स्टेज भी मेरा ही होगा और माइक भी मेरा ही होगा, उस दिन राज भी मेरा ही होगा, मैं तुमको ये बता देना चाहता हूं। ᱟᱫᱚ ᱵᱚᱭᱦᱟ ᱟᱨ ᱢᱤᱥᱨᱟ ᱠᱚ, ᱛᱤᱦᱤᱧ ᱱᱚᱝᱠᱟᱱ ᱠᱟᱛᱷᱟ ᱫᱚ ᱵᱟᱝ ᱠᱟᱱᱟ ᱡᱮ ᱢᱮᱱᱛᱮ ᱟᱵᱚ ᱴᱷᱮᱡ SPT Act ᱞᱮᱠᱟᱱ ᱠᱟᱹᱱᱩᱱ ᱢᱮᱱᱟᱜ ᱛᱮ ᱵᱤᱠᱟᱥ ᱞᱟᱹᱜᱤᱫ ᱡᱟᱭᱜᱟ ᱵᱟᱵᱚ ᱮᱢᱚᱜ ᱠᱟᱱᱟ᱾ ᱮᱢᱚᱜ ᱠᱟᱱᱟ ᱵᱚ᱾ ᱟᱵᱚᱣᱟᱜ ᱡᱟᱭᱜᱟ ᱨᱮ ᱥᱠᱩᱞ ᱵᱮᱱᱟᱣ ᱠᱟᱱᱟ, ᱠᱚᱞᱮᱡᱽ ᱵᱮᱱᱟᱣ ᱠᱟᱱᱟ, ᱥᱮ ᱤᱭᱩᱱᱤᱵᱷᱟᱨᱥᱤᱴᱤ ᱵᱮᱱᱟᱣ ᱠᱟᱱᱟ, ᱵᱮᱱᱟᱣ ᱠᱟᱱᱟ ᱥᱮ ᱵᱟᱝ? ᱡᱟᱭᱜᱟ ᱵᱚ ᱮᱢ ᱱᱟ, ᱚᱠᱟ ᱨᱮᱜᱮ ᱵᱟᱵᱚ ᱨᱚᱠᱟᱣ ᱞᱮᱫᱟ᱾ ᱢᱮᱱᱠᱷᱟᱱ ᱱᱩᱠᱩ ᱦᱚᱲ ᱠᱚ ᱢᱮᱱᱫᱟ SPT Act ᱫᱚ ᱵᱤᱠᱟᱥ ᱨᱮᱭᱟᱜ ᱵᱟᱫᱷᱟᱠ ᱠᱟᱱᱟ, ᱚᱱᱟ ᱤᱭᱟᱹᱛᱮ ᱱᱚᱣᱟ ᱪᱤᱠᱟᱭ ᱡᱟᱹᱨᱩᱲ ᱠᱟᱱᱟ, ᱨᱟᱹᱯᱩᱫ ᱡᱟᱹᱨᱩᱲ ᱠᱟᱱᱟ᱾ ᱚᱱᱠᱟ ᱠᱟᱱᱟ? ᱛᱤᱦᱤᱧ ᱢᱟᱥᱟᱱᱡᱳᱲ ᱰᱮᱢ ᱵᱮᱱᱟᱣ ᱠᱟᱱᱟ, ᱢᱮᱱᱠᱷᱟᱱ ᱢᱟᱥᱟᱱᱡᱳᱲ ᱰᱮᱢ ᱵᱮᱱᱟᱣ ᱱᱟ, ᱚᱸᱰᱮᱱ ᱠᱚ ᱦᱚᱲ ᱚᱠᱟ ᱛᱮᱠᱚ ᱪᱟᱞᱟᱣ ᱱᱟ? ᱥᱮᱸᱫᱽᱨᱟ ᱞᱮᱠᱚ ᱠᱷᱟᱡ ᱵᱟᱯᱮ ᱧᱟᱢ ᱠᱚᱣᱟ᱾ ᱛᱤᱦᱤᱧ ᱟᱵᱚ ᱠᱚ ᱛᱟᱞᱟᱨᱮ ᱱᱚᱰᱮ ᱯᱮ ᱥᱮᱱ ᱞᱮᱱᱠᱷᱟᱱ, ᱠᱚᱭᱞᱟ ᱠᱷᱟᱫᱟᱱ ᱪᱟᱞᱟᱜ ᱠᱟᱱᱟ ᱯᱟᱹᱠᱩᱲ ᱡᱮᱞᱟ ᱨᱮ, ᱟᱯᱮ ᱯᱮ ᱧᱮᱞᱟ ᱠᱚᱭᱞᱟ ᱚᱠᱚᱭᱟᱜ ᱠᱟᱱᱟ? ᱦᱚᱲᱟᱜ ᱡᱟᱭᱜᱟ ᱨᱮ ᱢᱮᱱᱟᱜᱼᱟ᱾ ᱚᱱᱟ ᱤᱭᱟᱹᱛᱮ ᱚᱸᱰᱮᱱᱟᱜ ᱯᱟᱹᱦᱤᱞ ᱞᱟᱵᱷ ᱚᱠᱚᱭ ᱧᱟᱢᱚᱜ ᱡᱟᱹᱨᱩᱲ ᱛᱟᱦᱮᱸ ᱠᱟᱱᱟ? ᱟᱵᱚᱨᱮᱱ ᱦᱚᱲ᱾ ᱛᱤᱦᱤᱧ ᱫᱷᱩᱲᱤ ᱵᱚ ᱡᱚᱢ ᱫᱟ, ᱚᱱᱟᱛᱮ ᱠᱟᱨᱚᱱ ᱦᱮᱡ ᱟᱵᱚᱱ ᱠᱟᱱᱟ᱾ ᱛᱤᱱᱟᱹᱜ ᱜᱟᱹᱰᱤ ᱦᱤᱡᱩᱜ ᱪᱟᱞᱟᱜ ᱠᱟᱱᱟ, ᱢᱤᱫᱴᱮᱡ ᱦᱚᱲᱟᱜ ᱯᱮ ᱧᱟᱢᱟ? ᱡᱩᱫᱤ ᱢᱮᱱᱟᱜ ᱠᱷᱟᱡ, ᱚᱠᱚᱭᱟᱜ ᱢᱮᱱᱟᱜᱼᱟ? ᱫᱟᱞᱟᱞᱟᱜ ᱢᱮᱱᱟᱜᱼᱟ, ᱨᱟᱡᱽᱱᱮᱛᱟᱣᱟᱜ ᱢᱮᱱᱟᱜᱼᱟ᱾ ᱟᱹᱣᱲᱤᱧ ᱢᱮᱱᱫᱟ? ᱟᱵᱚᱣᱟᱜ ᱫᱚ ᱱᱩᱱᱟᱹᱜ ᱢᱚᱡᱽ ᱱᱤᱭᱚᱢ ᱟᱨ ᱠᱟᱹᱱᱩᱱ ᱢᱮᱱᱟᱜᱼᱟ, ᱟᱢᱟᱜ ᱡᱟᱭᱜᱟ ᱠᱟᱱᱟ, ᱚᱱᱟ ᱨᱮᱱ ᱢᱟᱹᱞᱤᱠ ᱮᱢ ᱟᱢ ᱠᱟᱱᱟ, ᱟᱢᱟᱜ ᱦᱚᱲᱢᱚ ᱨᱮᱱ ᱢᱟᱹᱞᱤᱠ ᱮᱢ ᱚᱠᱚᱭ ᱠᱟᱱᱟ? ᱟᱢ ᱠᱟᱱᱟᱢ᱾ ᱢᱮᱱᱠᱷᱟᱱ ᱥᱚᱨᱠᱟᱨᱮ ᱢᱮᱱᱫᱟ, ᱟᱢᱟᱜ ᱫᱚ ᱡᱟᱭᱜᱟ ᱢᱚᱛᱚ ᱠᱟᱱᱟ, ᱟᱨ ᱡᱟᱭᱜᱟ ᱵᱷᱤᱛᱨᱤ ᱨᱮ ᱡᱟᱦᱟᱱᱟᱜ ᱢᱮᱱᱟᱜ, ᱚᱱᱟ ᱫᱚ ᱟᱢᱟᱜ ᱫᱚ ᱵᱟᱝ ᱠᱟᱱᱟ᱾ ᱛᱤᱦᱤᱧ ᱟᱵᱚᱣᱟᱜ ᱠᱷᱮᱛ ᱢᱮᱱᱟᱜᱼᱟ, ᱵᱟᱲᱜᱮ ᱢᱮᱱᱟᱜᱼᱟ, ᱡᱩᱫᱤ ᱵᱟᱵᱚ ᱪᱟᱥ ᱫᱟᱲᱮᱭᱟᱜ ᱠᱷᱟᱡ, ᱵᱷᱟᱜᱽ ᱛᱮᱵᱚ ᱮᱢᱟ ᱠᱚ ᱠᱟᱱᱟ, ᱦᱮᱸ ᱥᱮ ᱵᱟᱝ? ᱟᱨ ᱩᱱᱠᱩ ᱵᱟᱨᱟᱵᱟᱨᱤ ᱵᱷᱟᱜᱽ ᱟᱵᱚ ᱠᱚ ᱮᱢᱟ ᱵᱚᱱ ᱠᱟᱱᱟ, ᱦᱮᱸ ᱥᱮ ᱵᱟᱝ? ᱢᱮᱱᱠᱷᱟᱱ ᱥᱚᱨᱠᱟᱨ ᱫᱚ ᱪᱮᱫ ᱮ ᱢᱮᱱᱫᱟ? ᱟᱢ ᱫᱚ ᱪᱮᱛᱟᱱ ᱦᱟᱥᱟ ᱨᱮᱭᱟᱜ ᱫᱟᱢ ᱤᱧ ᱮᱢᱟᱢ ᱠᱟᱱᱟ, ᱵᱷᱤᱛᱨᱤ ᱨᱮᱭᱟᱜ ᱫᱚ ᱵᱟᱝ᱾ ᱟᱨ ᱚᱱᱟ ᱜᱮ ᱦᱩᱭᱩᱜ ᱠᱟᱱᱟ, ᱦᱮᱸ ᱥᱮ ᱵᱟᱝ? ᱚᱱᱟ ᱨᱮᱭᱟᱜ ᱢᱚᱛᱞᱚᱵ ᱫᱚ ᱱᱚᱣᱟ ᱠᱟᱱᱟ, ᱦᱟᱨᱛᱟ ᱫᱚ ᱟᱢᱟᱜ ᱠᱟᱱᱟ ᱟᱨ ᱵᱷᱤᱛᱨᱤ ᱨᱮ ᱢᱮᱱᱟᱜ ᱠᱤᱰᱱᱤ ᱟᱨ ᱤᱱ ᱵᱚᱨᱚ ᱫᱚ ᱤᱧᱟᱜ ᱠᱟᱱᱟ᱾ ᱚᱱᱟ ᱜᱮᱛᱚ ᱦᱩᱭᱱᱟ ᱦᱳ᱾ ᱛᱤᱨᱮ ᱠᱷᱮᱛ ᱢᱮᱱᱟᱜᱼᱟ, ᱪᱟᱥᱚᱜ ᱠᱟᱱᱟ, ᱚᱱᱟ ᱨᱮᱱ ᱢᱟᱹᱞᱤᱠ ᱤᱧ ᱠᱟᱱᱟ᱾ ᱟᱨ ᱠᱷᱮᱛ ᱞᱟᱛᱟᱨ ᱨᱮ ᱠᱚᱭᱞᱟ ᱧᱟᱢ ᱱᱟ, ᱛᱟᱢᱵᱟ ᱧᱟᱢ ᱱᱟ, ᱩᱱ ᱡᱚᱠᱷᱚᱱ ᱢᱟᱹᱞᱤᱠ ᱫᱚ ᱟᱢᱮᱢ ᱦᱩᱭᱱᱟ᱾ ᱛᱮᱦᱮᱧ ᱞᱟᱹᱲᱦᱟᱹᱭ ᱫᱚ ᱱᱚᱣᱟ ᱠᱟᱱᱟ ᱵᱚᱭᱦᱟ, ᱠᱚᱭᱞᱟ ᱨᱮᱭᱟᱜ ᱫᱷᱩᱲᱤ ᱛᱮ ᱨᱩᱣᱟᱹ ᱟᱵᱚ ᱴᱷᱮᱡ ᱦᱤᱡᱩᱜ ᱠᱟᱱᱟ, ᱫᱟᱜ ᱵᱟᱹᱲᱤᱡᱚᱜ ᱠᱟᱱᱟ, ᱫᱟᱜ ᱵᱟᱹᱲᱤᱡᱚᱜ ᱠᱟᱱᱛᱮ ᱟᱵᱚᱨᱮᱱ ᱜᱟᱹᱭ ᱠᱟᱰᱟ ᱨᱩᱣᱟᱹ ᱧᱟᱢᱮᱫ ᱠᱚᱣᱟ ᱚᱱᱟ ᱫᱟᱜ ᱧᱩ ᱠᱟᱛᱮ᱾ ᱢᱮᱱᱠᱷᱟᱱ ᱞᱟᱵᱷ ᱚᱠᱚᱭ ᱡᱚᱢ ᱫᱟ? ᱛᱮᱦᱮᱧ ᱞᱟᱹᱲᱦᱟᱹᱭ ᱫᱚ ᱱᱚᱣᱟ ᱠᱟᱱᱟ᱾ ᱟᱫᱚ ᱱᱚᱝᱠᱟᱧ ᱵᱩᱡᱷᱟᱹᱣ ᱫᱟ ᱵᱚᱭᱦᱟ ᱢᱤᱥᱨᱟ ᱠᱚ, ᱟᱵᱚᱨᱮᱱ ᱦᱟᱯᱲᱟᱢ ᱠᱚ ᱢᱟᱭᱟᱢ ᱜᱟᱰᱟ ᱟᱹᱛᱩ ᱠᱟᱛᱮ ᱥᱟᱱᱛᱟᱞ ᱯᱟᱨᱜᱟᱱᱟ ᱠᱚ ᱵᱮᱱᱟᱣᱟᱜ ᱵᱚᱱᱟ, ᱡᱷᱟᱲᱠᱷᱚᱸᱰ ᱫᱤᱥᱚᱢ ᱠᱚ ᱮᱢᱟᱣᱟᱜ ᱵᱚᱱᱟ᱾ ᱢᱮᱱᱠᱷᱟᱱ ᱱᱚᱣᱟ ᱡᱤᱢᱟᱹ ᱟᱵᱚᱣᱟᱜ ᱠᱟᱱᱟ, ᱥᱟᱱᱛᱟᱞ ᱯᱟᱨᱜᱟᱱᱟ ᱪᱤᱠᱟ ᱛᱮᱵᱚ ᱵᱟᱧᱪᱟᱣᱟ, ᱡᱷᱟᱲᱠᱷᱚᱸᱰ ᱫᱤᱥᱚᱢ ᱞᱟᱦᱟ ᱥᱮᱫ ᱪᱤᱠᱟ ᱛᱮᱵᱚ ᱤᱫᱤᱭᱟ? ᱛᱤᱦᱤᱧ ᱡᱩᱫᱤ ᱫᱷᱚᱨᱚᱢ ᱧᱩᱛᱩᱢ ᱛᱮ ᱵᱷᱮᱜᱟᱨ ᱵᱚ ᱛᱟᱦᱮᱱᱟ, ᱛᱤᱦᱤᱧ ᱦᱟᱺᱰᱤ ᱧᱩ ᱵᱩᱞ ᱠᱟᱛᱮ ᱠᱩᱴᱵᱩᱨ ᱵᱚ ᱛᱟᱦᱮᱱᱟ, ᱛᱤᱦᱤᱧ ᱮᱱᱟᱱᱤᱧ ᱞᱟᱹᱭᱟᱫ ᱵᱚᱱ ᱞᱮᱠᱟ ᱡᱟᱭᱜᱟ ᱡᱩᱢᱤ ᱵᱟᱹᱭ ᱵᱟᱹᱭ ᱛᱮ ᱜᱷᱟᱴᱟᱣ ᱪᱟᱵᱟᱜ ᱛᱟᱵᱚᱱᱟ, ᱟᱵᱚᱣᱟᱜ ᱡᱚᱱᱥᱚᱝᱠᱷᱭᱟ ᱵᱟᱹᱭ ᱵᱟᱹᱭ ᱛᱮ ᱜᱷᱟᱴᱟᱣ ᱪᱟᱵᱟᱜ ᱛᱟᱵᱚᱱᱟ, ᱟᱨ ᱱᱚᱰᱮ ᱦᱚᱲ ᱵᱟᱹᱭ ᱵᱟᱹᱭ ᱛᱮ ᱱᱚᱝᱠᱟ ᱵᱚ ᱜᱷᱟᱴᱟᱜᱼᱟ, ᱱᱚᱝᱠᱟ ᱵᱚ ᱜᱷᱟᱴᱟᱜᱼᱟ᱾ ᱛᱤᱦᱤᱧ ᱡᱩᱫᱤ 26% ᱢᱮᱱᱟᱜ ᱵᱚᱱᱟ, ᱜᱟᱯᱟ ᱵᱚ 10% ᱞᱮᱱᱠᱷᱟᱱ ᱱᱚᱰᱮ ᱡᱚᱛᱚ ᱡᱮᱱᱟᱨᱮᱞ ᱪᱟᱵᱟᱜᱼᱟ᱾ ᱟᱨ ᱱᱚᱰᱮᱱ ᱠᱚ ᱱᱮᱛᱟ, ᱱᱩᱠᱩ ᱱᱮᱛᱟ ᱫᱚ ᱵᱤᱱ ᱯᱮᱸᱫᱟᱣᱟᱱ ᱱᱮᱛᱟᱧ ᱢᱮᱛᱟ ᱠᱚᱣᱟ᱾ ᱚᱱᱟ ᱤᱭᱟᱹᱛᱮ ᱵᱤᱱ ᱯᱮᱸᱫᱟᱣᱟᱱ ᱱᱮᱛᱟᱧ ᱢᱮᱛᱟ ᱠᱚᱣᱟ, ᱱᱩᱠᱩ ᱞᱟᱹᱜᱤᱫ ᱵᱷᱳᱴ ᱵᱮᱝᱠ ᱜᱮ ᱠᱟᱱᱟ ᱵᱚ ᱟᱹᱫᱤᱵᱟᱹᱥᱤ ᱫᱚ, ᱚᱱᱟ ᱠᱷᱚᱱ ᱡᱟᱹᱥᱛᱤ ᱫᱚᱵᱚ ᱵᱟᱝ ᱠᱟᱱᱟ᱾ ᱡᱟᱦᱟᱸ ᱞᱮᱠᱟ ᱛᱮᱜᱮ ᱡᱮᱢᱚᱱ ᱟᱹᱫᱤᱵᱟᱹᱥᱤ ᱩᱱᱤ ᱵᱷᱳᱴ ᱮ ᱧᱟᱢ, ᱚᱱᱟ ᱠᱷᱚᱱ ᱡᱟᱹᱥᱛᱤ ᱢᱚᱛᱞᱚᱵ ᱫᱚ ᱵᱟᱹᱱᱩᱜ ᱛᱟᱠᱚᱣᱟ᱾ ᱡᱩᱫᱤ ᱱᱩᱠᱩᱣᱟᱜ ᱱᱚᱣᱟ ᱠᱷᱚᱱ ᱡᱟᱹᱥᱛᱤ ᱢᱚᱛᱞᱚᱵ ᱛᱟᱦᱮᱱ ᱠᱷᱟᱡ, ᱛᱮᱦᱮᱧ ᱟᱹᱫᱤᱵᱟᱹᱥᱤᱭᱟᱜ ᱵᱤᱥᱛᱷᱟᱯᱚᱱ ᱵᱟᱵᱚᱫ ᱠᱚ ᱨᱚᱲ ᱠᱮᱭᱟ, ᱟᱹᱫᱤᱵᱟᱹᱥᱤᱭᱟᱜ ᱥᱳᱥᱚᱱ ᱵᱟᱵᱚᱫ ᱠᱚ ᱢᱮᱱ ᱠᱮᱭᱟ, ᱱᱚᱰᱮᱱᱟᱜ ᱡᱟᱭᱜᱟ ᱡᱩᱢᱤ ᱠᱤᱨᱤᱧ ᱟᱹᱠᱷᱨᱤᱧ ᱟᱵᱮᱫ ᱜᱮᱭᱟ, ᱫᱟᱱ ᱯᱟᱛᱨᱚ ᱟᱵᱮᱫ ᱜᱮᱭᱟ, ᱱᱚᱰᱮ ᱟᱵᱮᱫ ᱛᱟᱹᱨᱤᱠᱟ ᱛᱮ ᱡᱟᱦᱟᱸᱭ ᱦᱚᱲ ᱠᱚ ᱦᱤᱡᱩᱜ ᱠᱟᱱᱟ, ᱩᱱᱠᱩ ᱵᱤᱨᱳᱫᱷ ᱨᱮᱠᱚ ᱨᱚᱲ ᱠᱮᱭᱟ᱾ ᱢᱮᱱᱠᱷᱟᱱ ᱚᱱᱟ ᱤᱭᱟᱹᱛᱮ ᱵᱟᱠᱚ ᱨᱚᱲ ᱮᱫᱟ, ᱛᱮᱦᱮᱧ ᱩᱱᱠᱩ ᱵᱤᱨᱳᱫᱷ ᱨᱮ ᱩᱱᱠᱩ ᱠᱚ ᱨᱚᱲ ᱞᱮᱠᱷᱟᱱ ᱩᱱᱠᱩᱣᱟᱜ ᱵᱷᱳᱴ ᱵᱟᱠᱚ ᱧᱟᱢᱟ, ᱟᱨ ᱵᱷᱳᱴ ᱵᱟᱠᱚ ᱧᱟᱢ ᱞᱮᱠᱷᱟᱱ ᱮᱢᱯᱤ ᱥᱮ ᱮᱢᱮᱞᱮ ᱵᱟᱠᱚ ᱵᱮᱱᱟᱣ ᱫᱟᱲᱮᱭᱟᱜᱼᱟ᱾ ᱥᱟᱹᱨᱤᱧ ᱢᱮᱱᱫᱟ ᱥᱮ ᱟᱹᱣᱲᱤᱧ ᱢᱮᱱᱫᱟ? ᱟᱵᱚᱨᱮᱱ ᱦᱚᱲ ᱦᱚᱸ ᱚᱠᱟ ᱛᱮᱠᱚ ᱪᱟᱞᱟᱜ ᱠᱟᱱᱟ? ᱫᱤᱞᱞᱤ ᱠᱚ ᱪᱟᱞᱟᱜ ᱠᱟᱱᱟ, ᱯᱟᱧᱡᱟᱵᱽ ᱠᱚ ᱪᱟᱞᱟᱜ ᱠᱟᱱᱟ ᱠᱟᱹᱢᱤ ᱞᱟᱹᱜᱤᱫ, ᱠᱟᱢᱟᱣ ᱠᱟᱛᱮ ᱠᱚ ᱦᱤᱡᱩᱜ ᱠᱟᱱᱟ᱾ ᱚᱸᱰᱮ ᱟᱵᱚᱨᱮᱱ ᱦᱚᱲᱟᱜ ᱟᱫᱷᱟᱨ ᱠᱟᱨᱰ ᱵᱮᱱᱟᱜ ᱠᱟᱱᱟ, ᱵᱷᱳᱴᱟᱨ ᱠᱟᱨᱰ ᱵᱮᱱᱟᱜ ᱠᱟᱱᱟ᱾ ᱢᱮᱱᱠᱷᱟᱱ ᱥᱚᱲᱚᱠ ᱟᱲᱮ ᱟᱲᱮ ᱛᱮ ᱟᱭᱢᱟ ᱰᱷᱮᱨ ᱩᱫᱟᱦᱚᱨᱚᱱ ᱢᱮᱱᱟᱜᱼᱟ, ᱫᱟᱱ ᱯᱟᱛᱨᱚ ᱨᱩᱯ ᱨᱮ ᱡᱟᱦᱟᱸᱭ ᱦᱚᱲ ᱠᱚ ᱵᱟᱥᱟᱣ ᱠᱟᱱᱟ, ᱩᱱᱠᱩᱣᱟᱜ ᱟᱫᱷᱟᱨ ᱠᱟᱨᱰ ᱵᱮᱱᱟᱣ ᱠᱟᱱᱟ, ᱵᱷᱳᱴᱟᱨ ᱠᱟᱨᱰ ᱵᱮᱱᱟᱣ ᱠᱟᱱᱟ, ᱱᱚᱰᱮᱱᱟᱜ ᱞᱟᱵᱷ ᱠᱚ ᱡᱚᱢ ᱮᱫᱟ᱾ ᱩᱱᱠᱩ ᱚᱠᱚᱭᱟᱜ ᱞᱟᱵᱷ ᱠᱚ ᱡᱚᱢ ᱮᱫᱟ? ᱮᱠᱮᱱ ᱟᱵᱚᱣᱟᱜ ᱛᱷᱟᱹᱨᱤ ᱨᱮᱭᱟᱜ᱾ ᱟᱨᱮ ᱵᱷᱟᱭ, ᱟᱯᱮ ᱱᱚᱰᱮ ᱯᱮ ᱦᱮᱡ ᱞᱮᱱᱟ, ᱠᱟᱢᱟᱣ ᱞᱟᱹᱜᱤᱫ ᱯᱮ ᱦᱮᱡ ᱞᱮᱱᱟ, ᱡᱚᱜ ᱞᱟᱹᱜᱤᱫ ᱯᱮ ᱦᱮᱡ ᱞᱮᱱᱟ, ᱵᱟᱹᱱᱤᱡ ᱞᱟᱹᱜᱤᱫ ᱯᱮ ᱦᱮᱡ ᱞᱮᱱᱟ, ᱵᱮᱯᱟᱨ ᱞᱟᱹᱜᱤᱫ ᱯᱮ ᱦᱮᱡ ᱞᱮᱱᱟ, ᱚᱱᱟ ᱨᱮᱭᱟᱜ ᱢᱚᱛᱞᱚᱵ ᱱᱚᱣᱟ ᱫᱚ ᱵᱟᱝ ᱠᱟᱱᱟ ᱟᱯᱮ ᱫᱚ ᱟᱞᱮᱭᱟᱜ ᱛᱷᱟᱹᱨᱤ ᱯᱮ ᱞᱚᱪᱟᱭᱟ᱾ ᱟᱹᱣᱲᱤᱧ ᱢᱮᱱᱫᱟ, ᱦᱚᱞᱟ ᱢᱟᱦᱱᱫᱮᱨ ᱢᱤᱫᱴᱮᱱ JEE ᱨᱮᱭᱟᱜ ᱨᱮᱡᱟᱞᱴ ᱟᱣᱩᱴ ᱱᱟ, ᱟᱨ ᱚᱱᱟᱨᱮ ᱴᱳᱴᱟᱞ 60 ᱡᱚᱱᱟ ᱠᱚ ᱛᱟᱦᱮᱸ ᱠᱟᱱᱟ᱾ 60 ᱡᱚᱱᱟ ᱨᱮ 39 ᱡᱚᱱᱟ ᱫᱚ UP, Bihar, Bengal ᱨᱮᱱ ᱠᱚ ᱛᱟᱦᱮᱸ ᱠᱟᱱᱟ᱾ ᱟᱹᱣᱲᱤᱧ ᱢᱮᱱᱫᱟ, ᱯᱟᱲᱦᱟᱜ ᱠᱚᱲᱟ ᱠᱚ, 60 ᱡᱚᱱᱟ ᱨᱮ 39 ᱡᱚᱱᱟ ᱫᱚ UP, Bihar, Bengal ᱮᱢᱟᱱ ᱨᱮᱱ ᱠᱚ ᱛᱟᱦᱮᱸ ᱠᱟᱱᱟ᱾ ᱟᱨ ᱩᱱᱠᱩᱣᱟᱜ ᱱᱤᱭᱩᱠᱛᱤ ᱦᱩᱭᱱᱟ᱾ ᱪᱮᱫ ᱟᱵᱚᱨᱮᱱ ᱦᱚᱲ ᱫᱚ ᱥᱟᱱᱛᱟᱞ ᱯᱟᱨᱜᱟᱱᱟ ᱞᱟᱹᱜᱤᱫ ᱚᱱᱟ ᱵᱟᱠᱷᱨᱟ ᱠᱚ ᱞᱟᱹᱲᱦᱟᱹᱭ ᱞᱮᱱᱟ, ᱡᱮᱢᱚᱱ ᱡᱟᱦᱟᱸ ᱛᱤᱥ ᱨᱟᱡᱽᱯᱟᱴ ᱦᱩᱭᱩᱜ ᱠᱷᱟᱱ UP ᱟᱨ ᱵᱤᱦᱟᱨ ᱨᱮᱱ ᱦᱚᱲ ᱱᱚᱰᱮ ᱠᱚ ᱨᱟᱡᱚᱜ, ᱱᱚᱣᱟ ᱞᱟᱵᱷ ᱠᱚ ᱡᱚᱢ? ᱟᱵᱚᱨᱮᱱ ᱦᱚᱲ ᱫᱚ ᱡᱷᱟᱲᱠᱷᱚᱸᱰ ᱞᱟᱹᱜᱤᱫ ᱚᱱᱟ ᱵᱟᱠᱷᱨᱟ ᱠᱚ ᱞᱟᱹᱲᱦᱟᱹᱭ ᱞᱮᱱᱟ, ᱡᱮ ᱢᱮᱱᱛᱮ ᱜᱟᱯᱟ ᱱᱚᱠᱨᱤ ᱨᱮ ᱵᱤᱦᱟᱨ, ᱵᱟᱝᱜᱟᱞ ᱟᱨ UP ᱨᱮᱱ ᱦᱚᱲ ᱯᱷᱟᱭᱫᱟ ᱠᱚ ᱩᱴᱷᱟᱹᱣ? ᱤᱧ ᱠᱩᱞᱤ ᱥᱟᱱᱟᱭᱮᱫᱤᱧ ᱠᱟᱱᱟ, ᱱᱚᱣᱟ ᱡᱷᱟᱲᱠᱷᱚᱸᱰ ᱞᱟᱹᱜᱤᱫ ᱟᱵᱚᱨᱮᱱ ᱦᱚᱲ ᱠᱚ ᱞᱟᱹᱲᱦᱟᱹᱭ ᱞᱮᱱᱟ ᱥᱮ ᱯᱚᱝᱠᱚᱡᱽ ᱢᱤᱥᱨᱟ ᱨᱮᱱ ᱟᱡ ᱵᱟᱵᱟᱭ ᱞᱟᱹᱲᱦᱟᱹᱭ ᱞᱮᱱᱟ? ᱟᱵᱚᱨᱮᱱ ᱦᱚᱲ ᱠᱚ ᱞᱟᱹᱲᱦᱟᱹᱭ ᱞᱮᱱᱟ ᱥᱮ ᱯᱚᱝᱠᱚᱡᱽ ᱢᱤᱥᱨᱟ ᱨᱮᱱ ᱟᱡ ᱵᱟᱵᱟᱭ ᱞᱟᱹᱲᱦᱟᱹᱭ ᱞᱮᱱᱟ? ᱚᱱᱟ ᱤᱭᱟᱹᱛᱮ ᱱᱚᱣᱟ ᱨᱟᱡᱽ ᱨᱮᱭᱟᱜ ᱯᱟᱹᱦᱤᱞ ᱯᱷᱟᱭᱫᱟ ᱟᱵᱚ ᱧᱟᱢ ᱡᱟᱹᱨᱩᱲ ᱠᱟᱱᱟ ᱥᱮ ᱯᱚᱝᱠᱚᱡᱽ ᱢᱤᱥᱨᱟ ᱧᱟᱢ ᱡᱟᱹᱨᱩᱲ ᱠᱟᱱᱟ ᱥᱮ ᱥᱩᱯᱨᱤᱭᱟ ᱵᱷᱟᱴᱴᱟᱪᱟᱨᱭᱟ ᱧᱟᱢ ᱡᱟᱹᱨᱩᱲ ᱠᱟᱱᱟ? ᱟᱵᱚ ᱧᱟᱢ ᱡᱟᱹᱨᱩᱲ ᱠᱟᱱ ᱛᱟᱵᱚᱱᱟ᱾ ᱟᱵᱚ ᱧᱩᱛᱩᱢ ᱛᱮ SPT act ᱵᱮᱱᱟᱣ ᱠᱟᱱᱟ᱾ ᱱᱚᱣᱟ SPT act ᱟᱵᱚ ᱵᱟᱧᱪᱟᱣ ᱵᱚᱱ ᱞᱟᱹᱜᱤᱫ ᱢᱮᱱᱟᱜᱼᱟ, ᱢᱮᱱᱠᱷᱟᱱ ᱱᱚᱣᱟ SPT act ᱚᱠᱚᱭ ᱠᱚᱢᱡᱳᱨ ᱠᱟᱫᱟ? ᱨᱟᱡᱽᱱᱮᱛᱟ᱾ ᱚᱠᱚᱭ ᱠᱚᱢᱡᱳᱨ ᱠᱟᱫᱟ? ᱟᱨ ᱪᱮᱫᱟᱜ ᱠᱚ ᱠᱚᱢᱡᱳᱨ ᱠᱟᱫᱟ? ᱡᱮᱢᱚᱱ ᱩᱱᱠᱩ ᱦᱚᱲ ᱠᱚ ᱦᱤᱡᱩᱜ, ᱩᱱᱠᱩᱣᱟᱜ ᱵᱷᱳᱴᱟᱨ ᱠᱟᱨᱰ ᱵᱮᱱᱟᱜᱼᱟ ᱟᱨ ᱩᱱᱠᱩᱣᱟᱜ ᱵᱷᱳᱴ ᱛᱮ ᱟᱠᱚ ᱡᱮᱢᱚᱱ MP ᱟᱨ MLA ᱠᱚ ᱵᱮᱱᱟᱣ ᱫᱟᱲᱮᱭᱟᱜ᱾ ᱱᱚᱣᱟ ᱥᱟᱹᱨᱤᱧ ᱢᱮᱱᱫᱟ? ᱛᱤᱦᱤᱧ ᱱᱚᱜᱼᱚ ᱱᱚᱝᱠᱟᱱᱟᱜ ᱢᱳᱲ ᱨᱮ ᱢᱮᱱᱟᱜ ᱵᱚᱱᱟ ᱟᱨ ᱵᱩᱡᱷᱟᱹᱣ ᱡᱟᱹᱨᱩᱲ ᱠᱟᱱᱟ, ᱢᱤᱫ ᱱᱟᱠᱷᱟ ᱨᱮ ᱱᱚᱝᱠᱟᱱ ᱨᱟᱡᱟ ᱢᱮᱱᱟᱭᱟ, ᱚᱠᱚᱭ ᱫᱚ ᱦᱟᱢᱮᱥᱟ ᱟᱡ ᱨᱮᱱ ᱵᱤᱨᱳᱫᱷᱤ, ᱦᱟᱢᱮᱥᱟ ᱟᱡ ᱨᱮᱱ ᱵᱤᱨᱳᱫᱷᱤ ED, CBI ᱞᱟᱜᱟᱣ ᱠᱟᱛᱮ ᱡᱮᱞ ᱨᱮ ᱵᱷᱚᱨᱟᱣᱮᱫ ᱠᱚᱣᱟ᱾ ᱩᱱᱤ ᱢᱮᱱᱫᱟ, ᱱᱚᱣᱟᱧ ᱢᱮᱱ ᱞᱮᱠᱷᱟᱱ ᱟᱹᱣᱲᱤᱭᱟᱜ ᱫᱚ ᱵᱟᱝ ᱦᱩᱭᱩᱜᱼᱟ, ᱛᱤᱦᱤᱧ ᱟᱵᱚᱣᱟᱜ ᱫᱤᱥᱚᱢ ᱨᱮ ᱦᱤᱴᱞᱟᱨᱟᱜ ᱥᱟᱥᱚᱱ ᱪᱟᱞᱟᱜ ᱠᱟᱱᱟ᱾ ᱦᱤᱴᱞᱟᱨ ᱦᱚᱸ ᱛᱤᱨᱮ ᱡᱟᱨᱢᱟᱱᱤ ᱨᱮᱱ ᱪᱟᱱᱥᱮᱞᱚᱨ ᱮ ᱵᱮᱱᱟᱣ ᱮᱱᱟ, ᱟᱡ ᱨᱮᱱ ᱛᱤᱱᱟᱹᱜ ᱵᱤᱨᱳᱫᱷᱤ ᱠᱚ ᱛᱟᱦᱮᱸ ᱠᱟᱱᱟ, ᱭᱟ ᱛᱚᱭ ᱜᱚᱡ ᱦᱚᱪᱚ ᱠᱮᱫ ᱠᱚᱣᱟ, ᱭᱟ ᱛᱚ ᱡᱮᱦᱮᱞ ᱨᱮ ᱵᱷᱚᱨᱟᱣ ᱠᱟᱜ ᱠᱚᱣᱟ᱾ ᱛᱤᱦᱤᱧ ᱚᱱᱠᱟ ᱜᱮ ᱟᱵᱚᱣᱟᱜ ᱫᱤᱥᱚᱢ ᱨᱮ ᱢᱤᱫᱴᱮᱡ ᱥᱟᱥᱚᱠ ᱮ ᱫᱩᱲᱩᱵ ᱠᱟᱱᱟ, ᱩᱱᱤ ᱟᱡ ᱨᱮᱱ ᱢᱤᱢᱤᱫ ᱵᱤᱨᱳᱫᱷᱤ ᱠᱚ, ᱢᱤᱢᱤᱫ ᱵᱤᱨᱳᱫᱷᱤ ᱠᱚ ᱥᱚᱝᱵᱤᱫᱷᱟᱱ ᱨᱮᱭᱟᱜ ᱜᱟᱞᱟᱛ ᱛᱟᱹᱨᱤᱠᱟ ᱛᱮ ᱩᱯᱭᱳᱜᱽ ᱫᱟ ᱟᱨ ED, CBI ᱞᱟᱜᱟᱣ ᱠᱟᱛᱮ ᱡᱮᱦᱮᱞ ᱨᱮ ᱵᱷᱚᱨᱟᱣᱮᱫ ᱠᱚᱣᱟ᱾ ᱢᱮᱱᱠᱷᱟᱱ ᱫᱚᱥᱟᱨ ᱱᱟᱠᱷᱟ ᱨᱮᱦᱚᱸ ᱱᱚᱝᱠᱟᱱ ᱦᱚᱲ ᱢᱮᱱᱟᱜ ᱠᱚᱣᱟ, ᱚᱠᱚᱭ ᱫᱚ ᱟᱠᱚᱣᱟᱜ ᱯᱚᱨᱤᱵᱟᱨ ᱨᱟᱡᱽᱱᱤᱛᱤ ᱨᱮ ᱥᱮᱴᱮᱞ ᱨᱮᱭᱟᱜ ᱠᱚ ᱠᱩᱨᱩᱢᱩᱴᱩᱭᱮᱫᱟ᱾ ᱢᱮᱛᱟᱜ ᱢᱮ, ᱟᱡ ᱮ ᱦᱮᱡ ᱮᱱ ᱠᱷᱟᱱ ᱟᱡ ᱨᱮᱱ ᱠᱚᱲᱟ, ᱟᱡ ᱨᱮᱱ ᱜᱤᱫᱽᱨᱟᱹ ᱟᱨ ᱟᱡ ᱨᱮᱱ ᱦᱤᱡᱩᱜ ᱠᱟᱱ ᱯᱤᱲᱦᱤ ᱨᱟᱡᱽᱱᱤᱛᱤ ᱨᱮ ᱪᱤᱠᱟ ᱛᱮᱠᱚ ᱥᱮᱴᱮᱞᱚᱜᱼᱟ? ᱪᱮᱫ ᱱᱚᱣᱟ ᱥᱚᱪ ᱞᱳᱠᱛᱚᱱᱛᱨᱚ ᱞᱟᱹᱜᱤᱫ ᱥᱟᱹᱦᱤ ᱜᱮᱭᱟ? ᱱᱚᱣᱟ ᱨᱮᱭᱟᱜ ᱟᱣᱟᱡᱽ ᱚᱠᱚᱭ ᱨᱟᱠᱟᱵᱟ? ᱛᱮᱦᱮᱧ ᱫᱚ ᱱᱚᱣᱟ ᱟᱵᱚ ᱴᱷᱮᱱ ᱟᱹᱰᱤ ᱢᱟᱨᱟᱝ ᱥᱟᱣᱟᱞ ᱢᱮᱱᱟᱜᱼᱟ, ᱵᱚᱭᱦᱟ ᱠᱚ᱾ ᱨᱚᱲ ᱞᱟᱹᱜᱤᱫ ᱫᱚ ᱟᱭᱢᱟ ᱜᱮ ᱢᱮᱱᱟᱜᱼᱟ, ᱢᱮᱱᱠᱷᱟᱱ ᱵᱩᱡᱷᱟᱹᱣ ᱫᱟ ᱯᱟᱥᱮ ᱟᱨᱦᱚᱸ ᱟᱭᱢᱟ ᱰᱷᱮᱨ ᱵᱷᱚᱠᱛᱟ ᱢᱮᱱᱟᱜ ᱠᱚᱣᱟ᱾ ᱟᱨ ᱵᱟᱰᱟᱭ ᱵᱟᱝ ᱤᱧᱟᱹᱜ ᱠᱟᱛᱷᱟ ᱛᱮ ᱟᱯᱮᱧ ᱵᱩᱡᱷᱟᱹᱣ ᱦᱚᱪᱚ ᱫᱟᱲᱮᱭᱟᱯᱮ ᱠᱟᱱᱟ ᱥᱮ ᱵᱟᱹᱧ ᱵᱩᱡᱷᱟᱹᱣ ᱦᱚᱪᱚ ᱫᱟᱲᱮᱭᱟᱯᱮ ᱠᱟᱱᱟ᱾ ᱵᱩᱡᱷᱟᱹᱣ ᱜᱮ ᱛᱚ? ᱟᱫᱚ ᱟᱨᱦᱚᱸ ᱜᱟᱞᱢᱟᱨᱟᱣ ᱫᱚ ᱟᱭᱢᱟ ᱜᱮ ᱢᱮᱱᱟᱜᱼᱟ᱾ ᱟᱨ ᱱᱚᱝᱠᱟ ᱜᱮ ᱨᱮᱞᱤ ᱦᱩᱭᱩᱜᱼᱟ, ᱢᱟᱦᱟ ᱨᱮᱞᱤ ᱦᱩᱭᱩᱜᱼᱟ᱾ ᱟᱯᱮ ᱡᱚᱛᱚ ᱦᱚᱲ ᱴᱷᱮᱱ ᱤᱧᱟᱹᱜ ᱱᱮᱦᱚᱨ ᱛᱟᱦᱮᱱᱟ, ᱜᱚᱜᱚ ᱵᱟᱵᱟ ᱵᱚᱭᱦᱟ ᱢᱤᱥᱨᱟ ᱠᱚ, ᱛᱮᱦᱮᱧ ᱯᱟᱥᱮ ᱟᱨᱦᱚᱸ ᱢᱤᱫ ᱫᱷᱚᱢ ᱞᱟᱹᱲᱦᱟᱹᱭ ᱨᱮᱭᱟᱜ ᱫᱤᱱ ᱥᱮᱴᱮᱨ ᱠᱟᱱᱟ᱾ ᱚᱱᱟ ᱫᱚ ᱚᱥᱛᱤᱛᱣ ᱨᱮᱭᱟᱜ ᱚᱱᱛᱤᱢ ᱞᱟᱹᱲᱦᱟᱹᱭ ᱛᱟᱦᱮᱱᱟ᱾ ᱡᱩᱫᱤ ᱚᱱᱟ ᱞᱟᱹᱲᱦᱟᱹᱭ ᱟᱵᱚ ᱡᱟᱜ ᱡᱚᱢᱚᱜ ᱟᱨ ᱢᱤᱫ ᱡᱚᱢ ᱛᱮᱵᱚ ᱞᱟᱹᱲᱦᱟᱹᱭ ᱞᱮᱱᱠᱷᱟᱱ, ᱱᱚᱣᱟ ᱫᱷᱟᱹᱨᱛᱤ ᱨᱮ ᱟᱹᱫᱤᱵᱟᱹᱥᱤ ᱵᱚ ᱥᱟᱨᱮᱡᱚᱜᱼᱟ, ᱥᱟᱱᱛᱟᱞ ᱯᱟᱨᱜᱟᱱᱟ ᱵᱚ ᱵᱟᱧᱪᱟᱣᱟ, ᱡᱷᱟᱲᱠᱷᱚᱸᱰ ᱫᱤᱥᱚᱢ ᱵᱚ ᱵᱟᱧᱪᱟᱣᱟ᱾ ᱟᱨ ᱡᱩᱫᱤ ᱱᱚᱣᱟ ᱚᱥᱛᱤᱛᱣ ᱨᱮᱭᱟᱜ ᱚᱱᱛᱤᱢ ᱞᱟᱹᱲᱦᱟᱹᱭ ᱨᱮ ᱡᱩᱫᱤ ᱵᱟᱵᱚ ᱞᱟᱹᱲᱦᱟᱹᱭ ᱞᱮᱱᱠᱷᱟᱱ, ᱦᱟᱢᱮᱥᱟ ᱦᱟᱢᱮᱥᱟ ᱞᱟᱹᱜᱤᱫ ᱱᱚᱣᱟ ᱥᱟᱱᱛᱟᱞ ᱯᱟᱨᱜᱟᱱᱟ ᱠᱷᱚᱱ ᱵᱚ ᱵᱮᱫᱚᱠᱷᱚᱞ ᱦᱚᱪᱚᱜᱼᱟ᱾ ᱟᱯᱮ ᱯᱮ ᱧᱮᱞᱮᱫ ᱠᱟᱱ ᱜᱮᱭᱟ, ᱵᱟᱡᱟᱨ, ᱫᱩᱢᱠᱟ ᱧᱮᱞ ᱯᱮ, ᱯᱟᱹᱠᱩᱲ ᱧᱮᱞ ᱯᱮ, ᱱᱚᱣᱟ ᱟᱰᱮ ᱯᱟᱥᱮ ᱨᱮᱱ ᱦᱚᱲᱟᱜ ᱪᱮᱫ ᱦᱟᱞᱚᱛ ᱦᱩᱭᱱᱟ᱾ ᱛᱮᱦᱮᱧ ᱩᱱᱠᱩ ᱦᱚᱲ ᱟᱠᱚᱣᱟᱜ ᱡᱟᱭᱜᱟ ᱨᱮᱜᱮ ᱱᱚᱠᱚᱨ ᱵᱮᱱᱟᱣ ᱠᱟᱛᱮ ᱠᱚ ᱠᱷᱟᱴᱟᱜ ᱠᱟᱱᱟ, ᱡᱚᱵᱠᱤ ᱢᱟᱹᱞᱤᱠ ᱦᱩᱭᱩᱜ ᱡᱟᱹᱨᱩᱲ ᱛᱟᱦᱮᱸ ᱠᱟᱱᱟ᱾ ᱢᱮᱱᱠᱷᱟᱱ ᱱᱚᱣᱟ ᱠᱟᱛᱷᱟ ᱞᱟᱹᱞᱟᱹᱭ ᱟᱵᱚ ᱛᱟᱞᱟᱨᱮ ᱚᱠᱚᱭ ᱦᱤᱡᱩᱜᱼᱟ? ᱟᱵᱚᱨᱮᱱ ᱨᱟᱡᱽᱱᱮᱛᱟ ᱯᱟᱥᱮᱡ ᱱᱚᱣᱟ ᱠᱚ ᱦᱩᱫᱤᱥ ᱫᱟ, ᱦᱚᱲ ᱠᱚ ᱞᱟᱦᱟ ᱞᱮᱱᱠᱷᱟᱱ ᱤᱧᱟᱹᱜ ᱥᱤᱴ ᱮ ᱦᱟᱹᱛᱭᱟᱹᱣᱟ᱾ ᱟᱨᱮ, ᱠᱚᱢᱯᱤᱴᱤᱥᱚᱱ ᱨᱮ ᱦᱤᱡᱩᱜ ᱢᱮ, ᱟᱢ ᱡᱩᱫᱤ ᱠᱚᱢᱯᱤᱴᱤᱥᱚᱱ ᱨᱮᱢ ᱛᱮᱡ ᱜᱮᱭᱟ, ᱛᱚᱵᱮ ᱟᱢ ᱚᱱᱟ ᱡᱟᱭᱜᱟᱢ ᱥᱮᱴᱮᱨᱚᱜᱼᱟ, ᱚᱠᱚᱭ ᱦᱚᱸ ᱵᱟᱭ ᱨᱚᱠᱟᱣ ᱫᱟᱲᱮ ᱢᱮᱭᱟ᱾ ᱟᱨ ᱡᱩᱫᱤ ᱟᱢ ᱱᱚᱣᱟᱢ ᱦᱩᱫᱤᱥ ᱫᱟ, ᱦᱚᱲ ᱠᱚ ᱞᱟᱦᱟ ᱞᱮᱱᱠᱷᱟᱱ ᱤᱧᱟᱹᱜ ᱥᱤᱴ ᱤᱧ ᱠᱚ ᱨᱮᱡᱮᱧᱟ, ᱚᱱᱟ ᱨᱮᱭᱟᱜ ᱢᱚᱛᱞᱚᱵ ᱫᱚ ᱟᱢ ᱫᱚ ᱢᱟᱱᱥᱤᱠ ᱵᱤᱠᱞᱟᱝ ᱠᱟᱱᱟ᱾ ᱟᱫᱚ ᱵᱚᱭᱦᱟ ᱠᱚ, ᱟᱯᱮ ᱴᱷᱮᱱ ᱱᱤᱭᱟᱹ ᱜᱮ ᱱᱮᱦᱚᱨ ᱛᱟᱦᱮᱱᱟ, ᱡᱟᱦᱟᱸᱭ ᱦᱚᱲ ᱜᱮᱠᱚ ᱞᱟᱦᱟᱜ ᱠᱟᱱ ᱟᱹᱫᱤᱵᱟᱹᱥᱤ ᱧᱩᱛᱩᱢ ᱛᱮ, ᱟᱯᱮ ᱠᱚ ᱦᱚᱦᱚ ᱯᱮ, ᱟᱹᱫᱤᱵᱟᱹᱥᱤ ᱮᱠᱛᱟ ᱧᱩᱛᱩᱢ ᱛᱮ ᱟᱯᱮ ᱠᱚ ᱦᱚᱦᱚ ᱯᱮ, ᱟᱯᱮ ᱡᱟᱣᱜᱮ ᱦᱤᱡᱩᱜ ᱛᱟᱵᱚᱱ ᱯᱮ, ᱡᱟᱣᱜᱮ ᱥᱮᱴᱮᱨᱚᱜ ᱛᱟᱵᱚᱱ ᱯᱮ᱾ ᱢᱮᱱᱟᱠᱚ ᱦᱚᱠ ᱨᱮᱭᱟᱜ ᱞᱟᱹᱲᱦᱟᱹᱭ ᱨᱮ ᱤᱱᱵᱷᱤᱴᱮᱥᱚᱱ ᱠᱟᱨᱰ ᱵᱟᱠᱚ ᱠᱩᱞᱟ, ᱦᱚᱠ ᱨᱮᱭᱟᱜ ᱞᱟᱹᱲᱦᱟᱹᱭ ᱨᱮ ᱱᱮᱣᱛᱟ ᱠᱟᱨᱰ ᱵᱟᱠᱚ ᱠᱩᱞᱟ, ᱦᱚᱠ ᱨᱮᱭᱟᱜ ᱞᱟᱹᱲᱦᱟᱹᱭ ᱨᱮ ᱜᱟᱹᱰᱤ ᱵᱟᱝ ᱪᱟᱞᱟᱜᱼᱟ᱾ ᱢᱮᱱᱠᱷᱟᱱ ᱟᱢ ᱡᱩᱫᱤᱢ ᱵᱩᱡᱷᱟᱹᱣ ᱴᱷᱤᱠ ᱫᱟ ᱤᱧᱟᱹᱜ ᱦᱚᱠ ᱨᱮᱭᱟᱜ ᱞᱟᱹᱲᱦᱟᱹᱭ ᱦᱩᱭᱩᱜ ᱠᱟᱱᱟ, ᱚᱸᱰᱮᱢ ᱪᱟᱞᱟᱜᱼᱟ᱾ ᱛᱤᱦᱤᱧ ᱫᱩᱢᱠᱟ ᱨᱮ ᱯᱟᱨᱴᱤ ᱨᱮᱭᱟᱜ ᱨᱮᱞᱤ ᱦᱩᱭᱩᱜ ᱠᱷᱟᱱ, ᱨᱟᱸᱪᱤ ᱨᱮ ᱯᱟᱨᱴᱤ ᱨᱮᱭᱟᱜ ᱨᱮᱞᱤ ᱦᱩᱭᱩᱜ ᱠᱷᱟᱱ, ᱪᱮᱫ ᱠᱚ ᱠᱩᱞᱟ? ᱜᱟᱹᱰᱤ ᱠᱚ ᱠᱩᱞᱟ, ᱜᱟᱹᱰᱤ ᱠᱚ ᱠᱩᱞᱟ᱾ ᱟᱨ ᱪᱮᱫᱟᱜ ᱠᱚ ᱠᱩᱞᱟ? ᱚᱱᱟ ᱯᱚᱭᱥᱟ ᱫᱚ ᱚᱠᱚᱭᱟᱜ ᱯᱚᱭᱥᱟ ᱠᱚ ᱞᱟᱜᱟᱣᱟ? ᱚᱱᱟᱨᱮ ᱮᱠᱮᱱ ᱟᱵᱚᱣᱟᱜ ᱦᱤᱥᱥᱟᱹ ᱨᱮᱭᱟᱜ ᱠᱚ ᱞᱟᱜᱟᱣᱟ᱾ ᱢᱮᱱᱠᱷᱟᱱ ᱩᱱᱠᱩ ᱫᱚ ᱦᱚᱠ ᱨᱮᱭᱟᱜ ᱫᱚ ᱵᱟᱠᱚ ᱜᱟᱞᱢᱟᱨᱟᱜᱼᱟ᱾ ᱟᱫᱚ ᱚᱱᱟ ᱤᱭᱟᱹᱛᱮ ᱦᱚᱠ ᱨᱮᱭᱟᱜ ᱞᱟᱹᱲᱦᱟᱹᱭ ᱨᱮ ᱟᱭᱢᱟ ᱞᱮᱠᱟᱱᱟᱜ ᱢᱩᱥᱠᱤᱞᱟᱜ ᱛᱟᱦᱮᱱᱟ, ᱢᱮᱱᱠᱷᱟᱱ ᱤᱧᱟᱹᱜ ᱱᱮᱦᱚᱨ ᱛᱟᱦᱮᱱᱟ ᱟᱯᱮ ᱠᱚᱴᱷᱮᱱ, ᱟᱯᱮ ᱡᱟᱹᱨᱩᱲ ᱯᱮ ᱦᱤᱡᱩᱜᱼᱟ᱾ ᱱᱤᱭᱟᱹ ᱜᱮ ᱤᱧᱟᱹᱜ ᱢᱩᱪᱟᱹᱫ ᱱᱮᱦᱚᱨ ᱟᱯᱮ ᱴᱷᱮᱱ ᱛᱟᱦᱮᱱ ᱠᱟᱱᱟ᱾ ᱢᱟ ᱡᱚᱛᱚ ᱠᱚ ᱟᱨ ᱢᱤᱫ ᱫᱷᱚᱢ ᱦᱩᱞ ᱡᱚᱦᱟᱨ᱾ ᱟᱭᱢᱟ ᱟᱭᱢᱟ ᱥᱟᱨᱦᱟᱣ ᱯᱨᱚᱯᱷᱮᱥᱚᱨ ᱱᱤᱨᱢᱚᱞ ᱢᱩᱨᱢᱩ ᱡᱤ᱾ ᱱᱚᱝᱠᱟᱱ ᱱᱚᱝᱠᱟᱱ ᱠᱟᱛᱷᱟᱢ ᱞᱟᱹᱭ ᱥᱚᱫᱚᱨᱟᱫ ᱵᱚᱱᱟ, ᱚᱠᱟ ᱫᱚ ᱢᱚᱱᱮ ᱠᱚ ᱮᱠᱫᱚᱢ ᱵᱟᱝ ᱥᱟᱢᱵᱲᱟᱣ ᱞᱮᱠᱟ ᱟᱹᱭᱠᱟᱹᱜ ᱠᱟᱱᱟ᱾ ᱛᱮᱦᱮᱧ ᱥᱟᱹᱨᱤᱜᱮ ᱚᱠᱟ ᱥᱚᱢᱟᱡᱽ ᱨᱮ ᱥᱮ ᱚᱠᱟ ᱟᱵᱚ ᱟᱰᱮᱯᱟᱥᱮ ᱵᱚ ᱧᱮᱞᱮᱫ ᱠᱟᱱ ᱦᱟᱞᱚᱛ, ᱟᱹᱰᱤ ᱢᱟᱨᱟᱝ ᱫᱩᱨᱞᱟᱹᱭ ᱜᱮ ᱪᱟᱞᱟᱜ ᱠᱟᱱᱟ᱾ ᱛᱷᱚᱲᱟ ᱜᱟᱱ